ᱞᱟᱦᱟᱛᱮ ᱱᱩᱠᱤᱱ ᱜᱚᱢᱠᱮ ᱛᱟᱹᱠᱤᱱᱟᱜ ᱯᱷᱳᱱ ᱨᱚᱯᱚᱲ ᱵᱚ ᱟᱸᱡᱚᱢ ᱞᱮᱜᱮ, ᱤᱱᱟᱹ ᱛᱟᱭᱚᱢ ᱟᱸᱡᱚᱢ ᱫᱟᱲᱮᱭᱟᱜᱼᱟ ᱵᱚ ᱡᱟᱢᱜᱚᱲᱤᱭᱟᱹ ᱨᱮᱱᱟᱜ ᱥᱟᱞᱟ ᱵᱟᱪᱷᱟ ᱛᱩᱢᱟᱹᱞ ᱠᱟᱛᱷᱟ᱾ ᱱᱚᱣᱟ ᱟᱹᱞᱤᱧᱟᱜ ᱫᱷᱚᱨᱚᱢ ᱫᱤᱭᱟᱹᱲᱟ ᱤᱭᱩᱴᱩᱵᱽ ᱪᱮᱱᱮᱞ ᱥᱮᱫ ᱠᱷᱚᱱ ᱫᱚ᱾ ᱦᱮᱸ ᱜᱚᱢᱠᱮ, ᱡᱚᱦᱟᱨ ᱡᱚᱦᱟᱨ ᱜᱚᱢᱠᱮ᱾ ᱟᱨ ᱱᱤᱛᱚᱜ ᱚᱠᱟ ᱥᱮᱫ ᱨᱮ ᱢᱮᱱᱟᱜ ᱵᱤᱱᱟ? ᱚᱲᱟᱜ ᱨᱮᱜᱮ, ᱟᱫᱚ ᱡᱩᱢ ᱢᱤᱴᱤᱝ ᱪᱟᱹᱞᱩ ᱞᱮᱱᱟ, ᱟᱫᱚ ᱩᱱ ᱡᱚᱠᱷᱚᱱ ᱠᱚᱞᱮᱫ ᱛᱟᱦᱮᱸ ᱛᱮ ᱵᱟᱹᱞᱤᱧ ᱨᱤᱥᱤᱵᱷ ᱮᱫ᱾ ᱟᱪᱪᱷᱟ, ᱟᱪᱪᱷᱟ, ᱟᱪᱪᱷᱟ᱾ ᱟᱨ ᱛᱚᱵᱮ ᱛᱮᱦᱮᱧᱟᱜ ᱡᱩᱢ ᱢᱤᱴᱤᱝ ᱫᱚ ᱚᱠᱟ ᱞᱮᱠᱟ ᱦᱩᱭ ᱵᱟᱲᱟᱭᱮᱱ ᱛᱟᱵᱚᱱᱟ? ᱦᱚᱸ, ᱦᱩᱭ ᱵᱟᱲᱟᱭᱮᱱᱟ, ᱜᱟᱞᱢᱟᱨᱟᱣ ᱵᱟᱲᱟ ᱠᱮᱜᱼᱟ ᱵᱚ᱾ ᱟᱪᱪᱷᱟ, ᱟᱪᱪᱷᱟ᱾ ᱦᱳᱭ, ᱟᱹᱞᱤᱧ ᱦᱚᱸ ᱦᱚᱞᱟ ᱢᱟ ᱠᱟᱹᱴᱤᱡ ᱥᱮᱴᱮᱨ ᱵᱟᱲᱟᱜ ᱠᱚᱛᱮ ᱜᱮ ᱟᱹᱰᱤᱜᱟᱱ ᱵᱤᱞᱚᱢ ᱤᱫᱤ ᱜᱚᱫ ᱮᱱᱟ᱾ ᱟᱨ ᱢᱮᱱᱫᱟᱹᱧ ᱱᱩᱱᱟᱹᱜ 10ᱴᱟ 12ᱴᱟ ᱪᱮᱫᱟᱜ ᱵᱤᱱ ᱠᱚᱞᱟ? ᱟᱫᱚ ᱚᱱᱟᱛᱮ ᱵᱟᱹᱞᱤᱧ ᱠᱚᱞ ᱞᱟᱜᱼᱟ ᱠᱚᱞ ᱢᱟ᱾ ᱟᱨ ᱛᱮᱦᱮᱧ ᱚᱱᱠᱟ ᱱᱤᱛᱚᱜ ᱦᱚᱸ ᱯᱷᱨᱤ ᱴᱟᱭᱤᱢ ᱵᱚᱱ ᱧᱟᱢ ᱜᱚᱫ ᱠᱮᱜᱼᱟ, ᱟᱫᱚᱧ ᱢᱮᱱᱮᱫᱼᱟ ᱦᱟᱯᱮ ᱜᱚᱢᱠᱮ ᱠᱟᱹᱴᱤᱡ ᱩᱭᱦᱟᱹᱨ ᱧᱚᱜ ᱦᱩᱭᱩᱜᱼᱟ ᱟᱨ ᱯᱷᱳᱱ ᱵᱟᱲᱟ ᱠᱟᱛᱮ ᱜᱟᱞᱢᱟᱨᱟᱣ ᱵᱟᱲᱟ ᱧᱚᱜ ᱦᱩᱭᱩᱜᱼᱟ᱾ ᱟᱨ ᱱᱤᱛᱚᱜ ᱚᱱᱠᱟ ᱫᱚ ᱜᱟᱞᱢᱟᱨᱟᱣ ᱨᱮᱭᱟᱜ ᱥᱚᱢᱚᱭ ᱦᱚᱸ ᱠᱟᱱ ᱜᱮᱭᱟ ᱟᱨ ᱴᱟᱭᱤᱢ ᱦᱚᱸ ᱢᱮᱱᱟᱜ ᱧᱚᱜ ᱜᱮᱭᱟ ᱛᱟᱵᱚᱱ᱾ ᱟᱫᱚ ᱢᱟᱥᱮ ᱛᱟᱵᱚᱱ ᱠᱷᱚᱵᱚᱨ ᱠᱚ ᱞᱟᱹᱭ ᱵᱤᱱ᱾ ᱟᱫᱚ ᱦᱚᱞᱟ ᱪᱮᱫ ᱞᱮᱠᱟ ᱵᱚᱱ ᱢᱤᱴᱤᱝ ᱵᱟᱲᱟ ᱠᱮᱜᱼᱟ, ᱚᱱᱟ ᱠᱟᱹᱴᱤᱡ ᱵᱟᱲᱟᱭ ᱥᱟᱱᱟ ᱠᱟᱱ ᱛᱟᱦᱮᱸᱫ᱾ ᱦᱳᱭ, ᱦᱳᱭ᱾ ᱚᱱᱠᱟ ᱫᱚ ᱚᱠᱟ ᱨᱮᱵᱤᱱ ᱥᱮᱴᱮᱨ ᱠᱟᱛᱮ ᱵᱤᱱ ᱨᱤᱥᱤᱵᱷᱮᱫ ᱛᱟᱦᱮᱸᱫ? ᱦᱮᱸ? ᱢᱳᱵᱟᱭᱤᱞ ᱫᱚ ᱨᱤᱥᱤᱵᱷ ᱞᱮᱫ ᱫᱚ ᱚᱠᱟ ᱨᱮᱵᱤᱱ ᱥᱮᱴᱮᱨ ᱞᱮᱫᱼᱟ? ᱦᱚᱨ ᱨᱮᱵᱚ ᱛᱟᱦᱮᱸ ᱠᱟᱱᱟ ᱛᱟᱦᱮᱸᱫ᱾ ᱦᱚᱨ ᱨᱮᱜᱮ ᱟᱹᱰᱤ ᱟᱹᱭᱩᱵ ᱛᱟᱦᱮᱸ ᱠᱟᱱᱟ ᱥᱮ, ᱮᱱᱠᱷᱟᱱ᱾ ᱟᱨ ᱚᱱᱟᱜᱮ ᱢᱮᱱᱟ, ᱜᱟᱹᱰᱤ ᱪᱮᱛᱟᱱ ᱨᱮᱠᱚ ᱫᱟᱹᱲ ᱫᱟᱹᱲ ᱚᱠᱟ ᱠᱚᱨᱮ ᱪᱮᱫ ᱠᱚ, ᱟᱨ ᱥᱟᱸᱜᱮ ᱦᱚᱲ ᱛᱟᱦᱮᱸ ᱠᱟᱛᱮ ᱜᱟᱞᱢᱟᱨᱟᱣ ᱨᱮᱭᱟᱜ ᱤᱱᱴᱟᱨᱮᱥᱴ ᱦᱚᱸ ᱢᱟᱱᱮ ᱪᱮᱫ ᱩᱱᱟᱹᱜ ᱪᱮᱦᱨᱟ ᱵᱟᱝ ᱵᱩᱡᱷᱟᱹᱜᱼᱟ᱾ ᱚᱱᱟ ᱛᱮᱜᱮ ᱱᱟᱦᱟᱜ ᱨᱚᱯᱚᱲ ᱠᱚ ᱵᱟᱝ ᱦᱩᱭ ᱞᱮᱱᱟ᱾ ᱟᱫᱚ ᱜᱟᱞᱢᱟᱨᱟᱣ ᱠᱚᱫᱚ ᱱᱟᱦᱟᱜ ᱚᱱᱮ ᱛᱟᱞᱟ ᱵᱟᱨᱟᱵᱟᱹᱨᱤ ᱨᱮᱜᱮ ᱵᱚ ᱥᱮᱴᱮᱨ ᱜᱚᱫ ᱞᱮᱱᱟ ᱟᱨ ᱜᱟᱞᱢᱟᱨᱟᱣ ᱵᱚ ᱟᱸᱡᱚᱢ ᱵᱟᱲᱟ ᱠᱮᱜᱼᱟ, ᱟᱸᱡᱚᱢ ᱠᱚᱫᱚ᱾ ᱟᱨ ᱱᱚᱰᱮ ᱜᱟᱞᱢᱟᱨᱟᱣ ᱢᱟ ᱥᱟᱸᱜᱮ ᱦᱚᱲᱟᱜ ᱜᱟᱞᱢᱟᱨᱟᱣ ᱵᱚᱱ ᱵᱟᱲᱟᱭ ᱜᱮᱭᱟ, ᱚᱠᱚᱭ ᱦᱟᱱᱟ ᱱᱟᱣᱟᱭ ᱢᱮᱱ ᱠᱟᱜᱼᱟ ᱟᱨ ᱢᱩᱪᱟᱹᱫ ᱨᱮ ᱥᱟᱞᱟ ᱜᱚᱴᱟ ᱵᱮᱲᱟ ᱠᱟᱱ ᱜᱮ ᱟᱵᱚ ᱫᱚᱵᱚ ᱩᱴᱷᱟᱹᱣ ᱮᱱᱟ᱾ ᱟᱫᱚ ᱚᱱᱮ ᱱᱟᱦᱟᱜ ᱟᱵᱚ ᱱᱚᱣᱟ ᱢᱟᱵᱚ ᱵᱟᱲᱟᱭᱮᱫ ᱜᱮᱭᱟ, ᱟᱹᱵᱤᱱ ᱦᱚᱸᱵᱤᱱ ᱵᱟᱲᱟᱭ ᱠᱟᱱ ᱜᱮᱭᱟ ᱡᱮ ᱪᱮᱫ ᱵᱚ ᱥᱟᱞᱟ ᱵᱟᱪᱷᱟᱣ ᱧᱟᱢᱟ, ᱚᱱᱟ ᱢᱟ ᱟᱹᱵᱤᱱ ᱦᱚᱸᱵᱤᱱ ᱴᱷᱤᱠᱟᱹᱭᱮᱫ ᱜᱮᱭᱟ ᱛᱟᱵᱚ᱾ ᱦᱳᱭ᱾ ᱟᱫᱚ ᱤᱱᱟᱹ ᱠᱚᱜᱮ ᱜᱟᱞᱢᱟᱨᱟᱣ ᱵᱟᱲᱟ ᱦᱩᱭᱱᱟ ᱚᱱᱠᱟ᱾ ᱟᱫᱚ ᱟᱯᱮ ᱦᱩᱱᱟᱹᱝ ᱚᱸᱰᱮ ᱯᱮ ᱛᱟᱦᱮᱱ ᱠᱷᱟᱱ ᱚᱸᱰᱮ ᱦᱚᱸ ᱟᱵᱚ, ᱦᱳᱭ ᱪᱮᱫ, ᱚᱱᱠᱟ ᱫᱚ ᱠᱟᱹᱢᱤ ᱠᱚᱫᱚ ᱵᱚᱱ ᱵᱤᱞᱚᱢ ᱧᱚᱜ ᱠᱚᱜᱼᱟ, ᱥᱟᱶᱛᱮ ᱨᱟᱪᱟᱜ ᱨᱟᱯᱟᱪᱟᱜ ᱛᱟᱵᱚᱱ ᱦᱩᱭᱩᱜᱼᱟ᱾ ᱟᱫᱚ ᱚᱱᱠᱟ ᱢᱟ ᱱᱟᱦᱟᱜ ᱚᱱᱛᱮᱱ ᱠᱚᱢᱟ ᱚᱸᱰᱮ ᱵᱚ ᱧᱮᱞᱮᱫ ᱠᱚᱣᱟ ᱵᱟᱝ ᱥᱮᱴᱮᱨ ᱜᱮ ᱱᱟᱦᱟᱜ, ᱢᱟᱱᱮ ᱚᱱᱠᱟ ᱫᱚ ᱥᱮᱴᱮᱨ ᱞᱮᱱ ᱜᱮ ᱪᱚᱯᱮ ᱛᱟᱵᱚᱱ ᱱᱟᱦᱟᱜ᱾ ᱚᱱᱟ ᱥᱮᱫ ᱠᱷᱚᱱ ᱦᱚᱸ᱾ ᱟᱫᱚ ᱚᱱᱠᱟ ᱢᱟ ᱱᱟᱦᱟᱜ ᱪᱷᱟᱹᱴᱭᱟᱹᱨ ᱨᱮᱦᱚᱸ ᱵᱟᱝ ᱟᱸᱡᱚᱢ ᱞᱮᱱᱟ, ᱟᱨ ᱥᱟᱶᱛᱮ ᱚᱸᱰᱮ ᱦᱟᱸᱜ ᱡᱟᱦᱟᱸ ᱢᱟᱹᱱ ᱢᱟᱹᱪᱤ ᱠᱚ ᱵᱤᱞ ᱞᱮᱫ ᱛᱟᱵᱚᱱᱟ, ᱚᱱᱟ ᱠᱚᱨᱮ ᱦᱚᱸ ᱚᱱᱠᱟ ᱧᱩᱛᱩᱢ ᱛᱮᱢᱟ ᱱᱟᱦᱟᱜ ᱵᱟᱝ ᱠᱚ ᱫᱩᱲᱩᱵ ᱞᱮᱱ ᱛᱟᱵᱚᱱᱟ, ᱵᱟᱝ ᱠᱚ ᱥᱮᱴᱮᱨ ᱞᱮᱱᱟ᱾ ᱦᱳᱭ, ᱟᱫᱚ ᱡᱟᱠ, ᱟᱵᱚ ᱫᱚ ᱵᱟᱠᱚ ᱱᱮᱣᱛᱟ ᱵᱟᱨᱛᱮ ᱵᱟᱝ ᱦᱩᱭ ᱟᱠᱟᱱ ᱛᱟᱦᱮᱸᱱ ᱛᱚ᱾ ᱟᱪᱪᱷᱟ, ᱟᱪᱪᱷᱟ᱾ ᱮᱱᱠᱷᱟᱱ ᱱᱮᱣᱛᱟ ᱵᱟᱨᱛᱮ ᱫᱚ ᱵᱟᱠᱚ ᱢᱮᱛᱟᱫ ᱵᱚᱱ ᱛᱟᱦᱮᱸᱫ, ᱵᱟᱠᱚ ᱫᱮ ᱫᱮᱞᱟ ᱟᱫ ᱵᱚᱱ ᱛᱟᱦᱮᱸᱫ? ᱵᱟᱝ᱾ ᱟᱪᱪᱷᱟ᱾ ᱟᱫᱚ ᱜᱚᱢᱠᱮ, ᱱᱚᱣᱟ ᱦᱟᱸᱜ ᱡᱟᱦᱟᱸ ᱢᱮᱱ ᱞᱮᱱᱟ, ᱚᱸᱰᱮ ᱟᱹᱵᱤᱱ ᱧᱮᱞᱮᱫ ᱜᱮᱭᱟᱵᱤᱱ ᱯᱚᱭᱮᱱᱴ ᱠᱚ ᱱᱟᱦᱟᱜ ᱛᱟᱵᱚᱱ ᱟᱹᱰᱤᱜᱟᱱ ᱯᱚᱭᱮᱱᱴ ᱢᱮᱱᱟᱜᱼᱟ, 10 ᱜᱚᱴᱟᱝ ᱯᱚᱭᱮᱱᱴ ᱢᱮᱱᱟᱜᱼᱟ᱾ ᱟᱫᱚ ᱚᱱᱟ ᱠᱚᱨᱮᱱᱟᱜ ᱯᱚᱭᱮᱱᱴ ᱦᱚᱸ ᱞᱟᱹᱭ ᱢᱟ ᱱᱤᱛᱚᱜ ᱢᱟ ᱟᱹᱰᱤ ᱠᱚᱥᱴᱚ ᱫᱷᱟᱨᱟ ᱞᱤᱧ ᱵᱩᱡᱷᱟᱹᱣᱮᱫᱼᱟ, ᱟᱸᱴ ᱫᱷᱟᱨᱟ ᱞᱤᱧ ᱵᱩᱡᱷᱟᱹᱣᱮᱫᱼᱟ, ᱩᱱᱟᱹᱜ ᱜᱟᱱ ᱞᱟᱭᱤᱱ ᱢᱮᱱ ᱦᱚᱸ ᱚᱠᱛᱚ ᱦᱚᱸ ᱟᱹᱰᱤ ᱜᱟᱱ ᱚᱠᱛᱚᱭ ᱦᱟᱛᱟᱣᱟ᱾ ᱟᱫᱚ ᱮᱱᱦᱚᱸ ᱟᱹᱵᱤᱱ ᱵᱤᱱ ᱴᱷᱤᱠᱟᱹᱭᱮᱫ ᱜᱮᱭᱟ, ᱥᱟᱶᱛᱟ ᱥᱚᱢᱟᱡᱽ ᱨᱮ ᱡᱟᱦᱟᱸ ᱥᱮᱫᱟᱭ ᱠᱷᱚᱱ ᱦᱮᱡ ᱟᱹᱜᱩ ᱟᱠᱟᱱ ᱟᱹᱨᱤᱪᱟᱹᱞᱤ ᱛᱟᱵᱚᱱ, ᱱᱚᱣᱟ ᱜᱮ ᱱᱟᱦᱟᱜ ᱫᱚᱦᱲᱟ ᱵᱚ ᱮᱴᱮᱫ ᱮᱥᱮᱫ ᱨᱩᱣᱟᱹᱲᱮᱜᱼᱟ, ᱱᱚᱣᱟ ᱜᱮ ᱱᱟᱦᱟᱜ ᱚᱸᱰᱮ ᱫᱚ ᱯᱷᱚᱭᱥᱟᱞᱟ ᱫᱚ ᱧᱟᱢ ᱮᱱᱟ᱾ ᱟᱨ ᱢᱟᱱᱮ ᱥᱮᱫᱟᱭ ᱞᱮᱠᱟ ᱜᱮ ᱱᱟᱦᱟᱜ ᱱᱚᱣᱟ ᱫᱚᱵᱚ ᱢᱮᱱ ᱦᱚᱪᱚ ᱠᱮᱜᱼᱟ ᱚᱸᱰᱮ ᱫᱚ᱾ ᱟᱪᱪᱷᱟ, ᱟᱪᱪᱷᱟ᱾ ᱟᱨ ᱤᱱᱟᱹ ᱫᱷᱟᱨᱟ ᱠᱚᱜᱮ ᱱᱟᱦᱟᱜ ᱵᱤᱪᱟᱹᱨ ᱢᱟ ᱦᱩᱭᱱᱟ, ᱚᱸᱰᱮ ᱢᱟ ᱦᱟᱸᱜ ᱡᱟᱦᱟᱱᱟᱜ ᱛᱚᱨᱠᱚ ᱛᱚᱞᱟᱥ ᱞᱮᱠᱟᱱ ᱢᱟ ᱵᱟᱝ ᱠᱟᱱᱟ᱾ ᱟᱨ ᱛᱮᱦᱮᱧ ᱟᱵᱚ ᱡᱟᱦᱟᱸ ᱛᱤᱱᱟᱹᱜ ᱢᱮᱱᱟᱜ ᱟᱠᱟᱫ ᱠᱚᱣᱟ, ᱤᱱᱟᱹ ᱠᱟᱛᱷᱟ ᱜᱮ ᱱᱟᱦᱟᱜ ᱵᱟᱨ ᱯᱮ ᱫᱷᱟᱣ ᱠᱚ, ᱢᱟᱱᱮ ᱢᱤᱫ ᱫᱷᱟᱣ ᱠᱚ ᱦᱩᱲᱩᱝᱮᱫ ᱠᱷᱟᱱ ᱟᱨ ᱫᱚᱦᱲᱟ ᱠᱚ ᱯᱤᱥᱟᱹ ᱨᱩᱣᱟᱹᱲᱮᱜᱼᱟ, ᱚᱱᱠᱟᱱ ᱠᱟᱛᱷᱟ ᱜᱮ ᱥᱟᱨᱟ ᱜᱷᱟᱱᱮ ᱚᱱᱟᱜᱮ ᱚᱱᱟ ᱢᱟᱰᱟ ᱵᱩᱥᱩᱵ ᱞᱮᱠᱟ ᱩᱞᱴᱟᱹ ᱯᱟᱞᱴᱟ ᱵᱟᱲᱟ ᱠᱮᱜᱼᱟ ᱵᱚ, ᱤᱱᱟᱹ ᱠᱚᱜᱮ ᱦᱟᱸᱜ ᱥᱟᱞᱟ ᱵᱟᱪᱷᱟᱣ ᱫᱚ ᱧᱟᱢ ᱮᱱᱟ ᱛᱟᱵᱚᱱ᱾ ᱦᱳᱭ᱾ ᱦᱳᱭ, ᱟᱫᱚ ᱟᱹᱞᱤᱧ ᱦᱚᱸ ᱞᱤᱧ ᱧᱮᱞ ᱵᱟᱲᱟ ᱠᱮᱫ ᱜᱮᱭᱟ ᱛᱮᱦᱮᱧ ᱥᱳᱥᱟᱞ ᱢᱤᱰᱤᱭᱟ ᱠᱚᱨᱮ᱾ ᱦᱳᱭ, ᱦᱳᱭ᱾ ᱟᱫᱚ ᱚᱱᱟ ᱤᱫᱤ ᱠᱟᱛᱮ ᱟᱹᱵᱤᱱᱟᱜ ᱠᱷᱟᱴᱚ ᱢᱟᱪᱷᱟ ᱠᱟᱛᱷᱟ ᱡᱟᱦᱟᱱᱟᱜ ᱠᱚᱵᱤᱱ ᱞᱟᱹᱭ ᱥᱚᱫᱚᱨ ᱫᱟᱲᱮᱭᱟᱜᱼᱟ ᱛᱟᱵᱚᱱ᱾ ᱦᱚᱸ, ᱟᱫᱚ ᱱᱚᱣᱟ ᱪᱮᱛᱟᱱ ᱨᱮᱫᱚ ᱵᱤᱥᱮᱥ ᱜᱟᱞᱢᱟᱨᱟᱣ ᱫᱚ ᱟᱹᱞᱤᱧ ᱵᱟᱹᱞᱤᱧ ᱫᱚᱦᱚ ᱥᱟᱱᱟᱭᱮᱫ ᱞᱤᱧᱟ᱾ ᱦᱳᱭ, ᱦᱳᱭ᱾ ᱟᱫᱚ ᱱᱚᱛᱮ ᱠᱷᱚᱱᱟᱜ ᱥᱮᱸᱜᱮᱞ ᱥᱮᱱ ᱠᱷᱚᱱ ᱱᱚᱝᱠᱟ ᱱᱤᱥᱯᱚᱛᱤ ᱠᱟᱱᱟ, ᱟᱨ ᱦᱚᱞᱟ ᱚᱸᱰᱮ ᱚᱱᱠᱟ ᱵᱚᱱ ᱱᱤᱥᱯᱚᱛᱤ ᱠᱮᱜᱼᱟ᱾ ᱟᱫᱚ ᱱᱚᱣᱟ ᱵᱟᱨᱭᱟ ᱱᱤᱥᱯᱚᱛᱤ ᱛᱟᱞᱟ ᱨᱮᱜᱮ ᱱᱤᱛᱚᱜ ᱫᱚ ᱨᱟᱯᱟᱪᱟᱜ ᱪᱟᱞᱟᱜᱼᱟ᱾ ᱦᱳᱭ, ᱦᱳᱭ᱾ ᱮᱱᱠᱷᱟᱱ ᱟᱵᱚᱣᱟᱜ ᱱᱤᱥᱯᱚᱛᱤ ᱢᱟ ᱦᱟᱸᱜ ᱚᱱᱮ ᱵᱤᱱ ᱞᱟᱹᱭ ᱠᱮᱫ, ᱡᱮᱢᱚᱱ ᱡᱟᱦᱟᱸ ᱛᱤᱱᱟᱹᱜ ᱚᱱᱟ ᱯᱚᱭᱮᱱᱴ ᱢᱮᱱᱟᱜᱼᱟ, ᱯᱚᱭᱮᱱᱴ ᱠᱚᱨᱮᱱᱟᱜ, ᱚᱱᱟ ᱨᱮᱫᱚ ᱟᱹᱵᱤᱱ ᱦᱚᱸ ᱥᱟᱞᱟ ᱵᱟᱪᱷᱟᱣ ᱫᱚ ᱦᱟᱸᱜ ᱟᱹᱵᱤᱱ ᱦᱚᱸᱵᱤᱱ ᱴᱷᱤᱠᱟᱹ ᱫᱟᱲᱮᱭᱟᱜ ᱜᱮᱭᱟ, ᱵᱟᱲᱟᱭ ᱫᱟᱲᱮᱭᱟᱜ ᱠᱟᱱ ᱜᱮᱭᱟᱵᱤᱱ ᱡᱮ ᱚᱠᱟ ᱞᱮᱠᱟ ᱦᱟᱸᱜ ᱥᱟᱞᱟ ᱵᱟᱪᱷᱟᱜᱼᱟ ᱢᱮᱱᱛᱮ᱾ ᱟᱫᱚ ᱤᱱᱠᱟᱹ ᱜᱮ ᱱᱟᱦᱟᱜ ᱟᱵᱚ ᱥᱮᱫ ᱠᱷᱚᱱ, ᱟᱫᱚ ᱚᱱᱛᱮᱱᱟᱜ ᱢᱟ ᱵᱟᱹᱞᱤᱧ ᱧᱮᱞ ᱜᱚᱫ ᱟᱠᱟᱫ ᱱᱤᱛᱚᱜ ᱦᱚᱸ ᱟᱵᱚ, ᱟᱯᱮ ᱱᱟᱦᱟᱜ ᱟᱹᱫᱤᱵᱟᱹᱥᱤ ᱥᱮᱸᱜᱮᱞ ᱚᱵᱷᱤᱡᱟᱱ ᱥᱮᱫ ᱠᱷᱚᱱ ᱫᱚ ᱱᱟᱦᱟᱜ ᱪᱮᱫ ᱞᱮᱠᱟ ᱵᱚ ᱥᱟᱞᱟ ᱵᱟᱪᱷᱟᱣ ᱥᱚᱡᱷᱮ ᱧᱟᱢ ᱟᱠᱟᱫ ᱵᱚᱱ ᱦᱟᱸᱜ, ᱚᱱᱟ ᱢᱟ ᱦᱟᱸᱜ ᱵᱟᱹᱞᱤᱧ ᱧᱮᱞ ᱜᱚᱫ ᱟᱠᱟᱫᱼᱟ᱾ ᱦᱳᱭ, ᱦᱳᱭ᱾ ᱪᱮᱫ ᱞᱮᱠᱟ ᱫᱷᱟᱨᱟ ᱠᱮᱜᱼᱟ ᱵᱚᱱ ᱚᱱᱟ ᱠᱚᱫᱚ ᱮᱱᱠᱷᱟᱱ? ᱟᱫᱚ ᱚᱱᱟ ᱨᱮᱜᱮ ᱞᱤᱧ ᱞᱟᱹᱭᱮᱫ, ᱟᱫᱚ ᱚᱱᱟ ᱠᱚᱫᱚ ᱟᱞᱮ ᱱᱤᱛᱚᱜ ᱵᱤᱪᱟᱹᱨ ᱨᱮᱫᱚ ᱵᱟᱹᱱᱩᱜ ᱵᱚᱱᱟ, ᱟᱵᱚ ᱫᱚ ᱡᱟᱦᱟᱸ ᱵᱚᱱ ᱵᱤᱪᱟᱹᱨ ᱴᱷᱤᱠ ᱟᱠᱟᱫ, ᱛᱚ ᱚᱱᱟ ᱞᱮᱠᱟ ᱛᱮᱜᱮ ᱟᱵᱚ ᱫᱚ ᱦᱟᱸᱜ ᱵᱚᱱ ᱠᱟᱹᱢᱤ ᱠᱟᱱ ᱜᱮᱭᱟ᱾ ᱦᱳᱭ, ᱦᱳᱭ᱾ ᱟᱵᱚ ᱡᱟᱦᱟᱸ ᱢᱟᱱᱮ ᱫᱩᱲᱩᱵ ᱪᱟᱵᱟ ᱞᱟᱹᱜᱤᱫ ᱛᱮ ᱥᱟᱢᱟᱡᱤᱠ ᱫᱷᱟᱨᱢᱤᱠ ᱠᱟᱹᱢᱤ ᱨᱮ ᱥᱩᱫᱷᱟᱹᱨ, ᱟᱨ ᱨᱩᱢᱩᱜ ᱪᱟᱵᱟ ᱞᱟᱹᱜᱤᱫ ᱛᱮ ᱥᱟᱢᱟᱡᱤᱠ ᱫᱷᱟᱨᱢᱤᱠ ᱠᱟᱹᱢᱤ ᱨᱮ ᱥᱩᱫᱷᱟᱹᱨ, ᱟᱨ ᱰᱟᱸᱰᱚᱢ ᱵᱟᱨᱚᱱ ᱥᱩᱫᱷᱟᱹᱨ ᱞᱟᱹᱜᱤᱫ ᱛᱮ ᱟᱵᱚ ᱰᱟᱸᱰᱚᱢ ᱵᱟᱨᱚᱱ ᱵᱚᱱ ᱪᱟᱵᱟ ᱵᱚᱱ ᱢᱮᱱᱮᱫᱼᱟ᱾ ᱟᱫᱚ ᱚᱱᱟ ᱢᱟ ᱟᱹᱰᱤᱜᱟᱱ ᱠᱟᱛᱷᱟ ᱵᱤᱱ ᱢᱮᱱ ᱠᱮᱜᱼᱟ, ᱚᱱᱟ ᱵᱷᱤᱛᱤᱨ ᱨᱮ ᱟᱹᱰᱤᱜᱟᱱ ᱠᱟᱛᱷᱟ ᱩᱠᱩ ᱵᱟᱭᱨᱮ ᱢᱮᱱᱟᱜᱼᱟ ᱚᱱᱟ ᱵᱷᱤᱛᱤᱨ ᱨᱮ᱾ ᱟᱫᱚ ᱟᱹᱵᱤᱱ ᱦᱤᱥᱟᱹᱵ ᱛᱮ ᱵᱩᱞᱩᱜ ᱪᱟᱵᱟᱜ ᱞᱮᱠᱟ ᱵᱤᱱ ᱵᱩᱡᱷᱟᱹᱣᱮᱫᱼᱟ ᱪᱮ ᱵᱟᱝ? ᱵᱟᱝ, ᱵᱩᱞᱩᱜ ᱫᱚ ᱵᱟᱭ ᱪᱟᱵᱟᱜᱼᱟ ᱡᱮ, ᱟᱫᱚ ᱢᱟᱱᱚᱥᱤᱠ ᱥᱛᱚᱨ ᱨᱮ ᱢᱤᱫᱴᱟᱝ ᱵᱤᱪᱟᱹᱨ ᱛᱮᱦᱮᱧ ᱥᱚᱨᱠᱟᱨ ᱪᱮᱫ ᱮ ᱢᱮᱱᱮᱫᱼᱟ, ᱱᱤᱥᱟ ᱫᱨᱚᱵᱽᱵᱚ ᱵᱮᱵᱚᱦᱟᱨ ᱠᱚᱨᱚᱱ ᱛᱚ ᱱᱤ᱾ ᱩᱱᱠᱩ ᱦᱚᱸ ᱫᱚᱠᱚ ᱧᱩᱭᱮᱫ ᱜᱮᱭᱟ, ᱥᱚᱨᱠᱟᱨ ᱦᱚᱸᱭ ᱧᱩᱭᱮᱫ ᱜᱮᱭᱟ᱾ ᱟᱫᱚ ᱚᱱᱟ ᱜᱮᱛᱚ ᱜᱚᱢᱠᱮ, ᱚᱱᱟ ᱢᱟ ᱟᱹᱞᱤᱧ ᱦᱚᱸ ᱵᱟᱹᱞᱤᱧ ᱧᱮᱧᱟᱢ ᱯᱩᱥᱴᱟᱹᱣᱮᱫᱼᱟ᱾ ᱡᱮᱢᱚᱱ ᱨᱤᱢᱤᱞ ᱨᱤᱢᱤᱞ ᱧᱚᱜ ᱠᱟᱜ ᱨᱮᱦᱚᱸᱭ, ᱥᱟᱺᱜᱤᱧ ᱫᱷᱟᱨᱟ ᱵᱩᱨᱩ ᱫᱚ ᱚᱠᱟ ᱡᱚᱦᱚᱜ ᱪᱚᱵᱤᱱ ᱢᱮᱱᱟ ᱨᱤᱢᱤᱞ ᱥᱟᱦᱟ ᱞᱮᱠᱷᱟᱱ ᱵᱩᱨᱩ ᱵᱤᱱ ᱧᱮᱧᱟᱢ ᱜᱚᱫ ᱜᱮᱭᱟ᱾ ᱟᱫᱚ ᱱᱚᱣᱟ ᱢᱟ ᱱᱟᱥᱮ ᱱᱟᱥᱮ ᱯᱩᱞᱩ ᱦᱚᱸ ᱵᱟᱹᱞᱤᱧ ᱧᱮᱧᱟᱢᱮᱫᱼᱟ ᱡᱮ ᱵᱩᱞᱩᱜ ᱛᱮᱦᱮᱧ ᱛᱟᱵᱚᱱ ᱪᱟᱵᱟᱜᱼᱟ ᱢᱮᱱᱛᱮ᱾ ᱵᱩᱞᱩᱜ ᱫᱚ ᱵᱟᱭ ᱪᱟᱵᱟᱜ ᱜᱮᱭᱟ, ᱚᱱᱠᱟ ᱫᱚ ᱛᱟᱦᱮᱱ ᱜᱮᱭᱟ᱾ ᱥᱩᱫᱷᱟᱹᱨ ᱛᱮᱫ ᱢᱤᱫᱴᱟᱝ ᱱᱤᱛᱤ ᱱᱤᱭᱚᱢ ᱛᱮᱫ ᱢᱤᱫᱴᱟᱝ ᱥᱩᱫᱷᱟᱹᱨ ᱠᱟᱜ ᱫᱚᱨᱠᱟᱨ᱾ ᱟᱫᱚ ᱜᱚᱢᱠᱮ, ᱥᱚᱨᱠᱟᱨ ᱦᱚᱸᱛᱚ ᱚᱱᱠᱟ ᱢᱟ ᱱᱚᱜᱼᱚᱭ ᱤᱝᱞᱤᱥ ᱯᱟᱹᱨᱣᱟᱹ ᱪᱮᱛᱟᱱ ᱨᱮ ᱡᱩᱫᱤ ᱱᱤᱭᱚᱢ ᱠᱟᱹᱱᱩᱱᱮ ᱵᱮᱱᱟᱣᱟ᱾ ᱦᱳᱭᱛᱳ, ᱟᱫᱚ ᱜᱚᱢᱠᱮ, ᱟᱫᱚ ᱱᱚᱣᱟ ᱜᱮ ᱛᱟᱵᱚᱱ ᱥᱚᱡᱷᱮ ᱜᱮ ᱵᱟᱭ ᱥᱚᱡᱷᱮᱜᱼᱟ, ᱟᱨ ᱚᱱᱟ ᱨᱮᱭᱟᱜ ᱢᱤᱫᱴᱟᱝ ᱵᱚ ᱩᱭᱦᱟᱹᱨ ᱠᱟᱜᱼᱟ, ᱮᱱᱠᱷᱟᱱ ᱚᱱᱟ ᱥᱚᱡᱷᱮᱜ ᱜᱮ ᱵᱟᱭ ᱥᱚᱡᱷᱮᱜᱼᱟ᱾ ᱚᱱᱟ ᱢᱟ ᱟᱹᱵᱤᱱ ᱦᱚᱸ ᱠᱞᱤᱭᱟᱨ ᱵᱷᱟᱵᱮ ᱵᱤᱱ ᱴᱷᱤᱠᱟᱹᱭᱮᱫ ᱜᱮᱭᱟ ᱡᱮ ᱱᱚᱣᱟ ᱫᱚ ᱵᱟᱭ ᱥᱚᱡᱷᱮᱜᱼᱟ ᱢᱮᱱᱛᱮ, ᱢᱟᱱᱮ ᱢᱟᱛᱟᱞ ᱦᱚᱲ ᱫᱚᱠᱚ ᱛᱟᱦᱮᱱ ᱜᱮᱭᱟ, ᱦᱟᱺᱰᱤ ᱯᱟᱹᱣᱨᱟᱹ ᱛᱟᱦᱮᱱ ᱠᱷᱟᱱ ᱫᱚ᱾ ᱟᱫᱚ ᱢᱮᱱ ᱜᱮᱵᱚ ᱢᱮᱱᱟ, ᱦᱟᱺᱰᱤ ᱯᱟᱹᱣᱨᱟᱹ ᱫᱚ ᱵᱚᱱᱫ ᱫᱚᱨᱠᱟᱨ, ᱢᱩᱪᱟᱹᱫ ᱫᱚᱨᱠᱟᱨ᱾ ᱟᱨ ᱦᱟᱱᱛᱮ ᱫᱚ ᱜᱚᱴᱟ ᱜᱮᱵᱚ ᱡᱟᱣᱟᱭᱮᱫᱼᱟ ᱵᱚ, ᱯᱟᱹᱣᱨᱟᱹᱭᱮᱫᱼᱟ ᱵᱚ, ᱦᱟᱺᱰᱤᱭᱮᱫᱼᱟ ᱵᱚ᱾ ᱮᱱᱠᱷᱟᱱ ᱟᱵᱚᱣᱟᱜ ᱥᱩᱫᱷᱟᱹᱨ ᱥᱮᱫ ᱢᱟ ᱵᱟᱹᱱᱩᱜᱼᱟ, ᱠᱷᱟᱹᱞᱤ ᱟᱵᱚ ᱚᱱᱟ ᱨᱟᱠᱟᱵ ᱜᱮᱵᱚ ᱨᱟᱠᱟᱵ ᱠᱟᱜ ᱠᱟᱱᱟ, ᱟᱵᱚᱣᱟᱜ ᱫᱤᱥᱚᱢ, ᱟᱵᱚᱣᱟᱜ ᱨᱟᱡᱽ, ᱚᱱᱟ ᱞᱮᱠᱟ᱾ ᱟᱫᱚ ᱪᱮᱫ ᱞᱤᱧ ᱢᱮᱛᱟᱵᱤᱱᱟ? ᱟᱨ ᱱᱚᱜᱼᱚᱭ ᱰᱟᱸᱰᱚᱢ ᱵᱟᱨᱚᱱ ᱠᱚᱨᱮᱱᱟᱜ ᱠᱟᱛᱷᱟ ᱦᱚᱸ ᱟᱹᱵᱤᱱ ᱵᱤᱱ ᱢᱮᱱ ᱵᱟᱲᱟ ᱠᱮᱜᱼᱟ, ᱟᱹᱰᱤ ᱪᱮᱦᱨᱟ ᱱᱟᱯᱟᱭ ᱜᱮ᱾ ᱟᱫᱚ ᱟᱹᱞᱤᱧ ᱦᱚᱸ ᱱᱚᱣᱟ ᱠᱚᱨᱮᱱᱟᱜ ᱠᱟᱛᱷᱟ ᱱᱟᱥᱮᱱᱟᱜ ᱠᱷᱟᱴᱚ ᱢᱚᱪᱟ ᱞᱤᱧ ᱢᱮᱱᱟ᱾ ᱟᱨ ᱱᱚᱣᱟ ᱤᱫᱤ ᱠᱟᱛᱮ ᱟᱹᱰᱤ ᱞᱮᱠᱟᱱ ᱦᱚᱲ ᱟᱹᱰᱤ ᱞᱮᱠᱟ ᱠᱟᱛᱷᱟ ᱵᱚ ᱩᱭᱦᱟᱹᱨᱟ᱾ ᱡᱟᱦᱟᱸ ᱞᱮᱠᱟ ᱨᱟᱪᱟᱜ ᱢᱤᱫᱴᱟᱝ, ᱟᱨ ᱵᱟᱝᱠᱷᱟᱱ ᱡᱟᱦᱟᱸ ᱥᱚᱡᱷᱮ ᱠᱟᱹᱴᱩᱵ ᱛᱮ ᱵᱟᱝ ᱚᱰᱚᱠᱚᱜᱼᱟ, ᱠᱟᱹᱴᱩᱵ ᱠᱟᱹᱲᱵᱩᱝ ᱠᱟᱛᱮ ᱚᱰᱚᱠ ᱞᱮᱠᱟᱱ ᱠᱟᱛᱷᱟ ᱦᱚᱸ ᱟᱹᱰᱤ ᱞᱮᱠᱟᱱ ᱦᱚᱲ ᱵᱚ ᱢᱮᱱᱟ᱾ ᱟᱫᱚ ᱡᱮ ᱡᱟᱦᱟᱨᱟᱜ ᱢᱚᱱᱮ ᱨᱮ ᱡᱮ ᱡᱟᱦᱟᱨ ᱞᱮᱠᱟᱱ ᱩᱭᱦᱟᱹᱨ ᱢᱮᱱᱟᱜᱼᱟ, ᱚᱱᱟ ᱦᱤᱥᱟᱹᱵ ᱛᱮᱜᱮ ᱱᱤᱛᱚᱜ ᱦᱟᱲᱟᱜ ᱵᱚᱪᱚᱜ ᱢᱮᱱᱟᱜ ᱛᱟᱵᱚᱱᱟ ᱟᱵᱚᱣᱟᱜ ᱥᱟᱶᱛᱟ ᱥᱚᱢᱟᱡᱽ ᱛᱟᱞᱟᱨᱮ᱾ ᱠᱷᱟᱹᱣ ᱠᱷᱟᱢᱲᱟ ᱠᱷᱟᱹᱯᱟᱹᱨᱤᱭᱟᱹ ᱦᱩᱭᱩᱜ ᱠᱟᱱ ᱛᱟᱵᱚᱱᱟ, ᱢᱚᱪᱟᱛᱮ ᱱᱮᱭᱟᱣ ᱛᱟᱯᱟᱢ᱾ ᱟᱫᱚ ᱱᱚᱜᱼᱚᱭ ᱡᱮ ᱰᱟᱸᱰᱚᱢ ᱵᱟᱨᱚᱱ ᱨᱮᱱᱟᱜ ᱠᱟᱛᱷᱟ ᱥᱟᱞᱠᱷᱟᱱ ᱢᱩᱨᱢᱩ ᱛᱟᱹᱠᱤᱱ ᱠᱤᱱ ᱢᱮᱱᱮᱜᱼᱟ, ᱚᱱᱟ ᱦᱤᱥᱟᱹᱵ ᱛᱮᱜᱮ ᱟᱯᱮ ᱱᱟᱦᱟᱜ ᱞᱟᱛᱟᱨ ᱫᱷᱟᱯ ᱨᱮᱱ ᱡᱟᱦᱟᱸ ᱛᱤᱱᱟᱹᱜ ᱠᱟᱹᱢᱤᱭᱟᱱ ᱠᱚᱲᱟ ᱠᱚᱜᱮ ᱢᱮᱱᱟᱜ ᱯᱮ ᱛᱟᱵᱚᱱᱟ, ᱡᱚᱛᱚ ᱜᱮᱯᱮ ᱢᱮᱱᱮᱫ ᱛᱟᱵᱚᱱᱟ᱾ ᱟᱫᱚ ᱥᱟᱞᱠᱷᱟᱱ ᱢᱩᱨᱢᱩ ᱜᱚᱢᱠᱮ, ᱟᱹᱞᱤᱧ ᱦᱚᱸ ᱱᱚᱣᱟ ᱞᱤᱧ ᱢᱮᱱᱟ, ᱢᱩᱨᱢᱩ ᱦᱤᱥᱟᱹᱵ ᱦᱩᱭ ᱠᱟᱛᱮ ᱱᱚᱣᱟ ᱫᱚ ᱟᱹᱞᱤᱧ ᱥᱮᱫ ᱠᱷᱚᱱ ᱫᱚ ᱟᱹᱰᱤ ᱢᱟᱨᱟᱝ ᱵᱟᱹᱲᱤᱡ, ᱥᱟᱶᱛᱮ ᱟᱹᱵᱤᱱ ᱦᱚᱸ ᱢᱩᱨᱢᱩ ᱠᱟᱱ ᱜᱮᱭᱟ, ᱟᱫᱚ ᱚᱱᱟ ᱤᱠᱟᱹ ᱞᱤᱧ ᱠᱷᱚᱡᱚᱜᱼᱟ, ᱟᱹᱵᱤᱱ ᱦᱚᱸ ᱡᱩᱫᱤ ᱫᱩᱠ ᱵᱤᱱ ᱵᱩᱡᱷᱟᱹᱣᱟ, ᱤᱠᱟᱹ ᱠᱟᱹᱞᱤᱧᱟᱵᱤᱱ᱾ ᱟᱨ ᱛᱮᱦᱮᱧ ᱵᱟᱝᱟ, ᱵᱤᱪᱟᱹᱨ ᱨᱮᱱᱟᱜ ᱫᱚ ᱵᱟᱝ, ᱱᱚᱣᱟ ᱫᱚ ᱟᱹᱵᱤᱱ ᱢᱚᱱᱮ ᱨᱮᱱᱟᱜ ᱠᱟᱛᱷᱟ ᱵᱤᱱ ᱥᱚᱫᱚᱨᱮᱜᱼᱟ, ᱵᱟᱠᱷᱟᱱ ᱦᱳᱭ, ᱦᱳᱭ᱾ ᱡᱟᱦᱟᱸ ᱵᱤᱱ ᱵᱤᱪᱟᱹᱨ ᱟᱠᱟᱫᱼᱟ, ᱴᱷᱤᱠ ᱟᱹᱵᱤᱱ ᱚᱱᱟ ᱜᱮᱛᱚ ᱵᱤᱱ ᱞᱟᱹᱭᱟ᱾ ᱦᱳᱭ, ᱦᱳᱭ᱾ ᱟᱫᱚ ᱟᱹᱞᱤᱧ ᱫᱚ ᱱᱚᱣᱟ ᱜᱮᱞᱤᱧ ᱢᱮᱱᱟ, ᱛᱮᱦᱮᱧ ᱚᱱᱮ ᱟᱹᱞᱤᱧ ᱢᱮᱱᱟᱞᱤᱧ ᱡᱮᱢᱚᱱ ᱢᱤᱫᱴᱟᱝ ᱰᱟᱹᱝᱨᱤ ᱠᱩᱰᱷᱟᱹᱭᱟᱵᱚ ᱪᱮᱫᱟᱜ? ᱚᱱᱟ ᱠᱚᱨᱮᱱᱟᱜ ᱠᱟᱛᱷᱟ ᱠᱚᱦᱚᱸ ᱟᱹᱞᱤᱧ ᱞᱤᱧ ᱢᱮᱱᱟ ᱡᱮ ᱰᱟᱹᱝᱨᱤ ᱠᱩᱰᱷᱟᱹ ᱡᱟᱦᱟᱸᱭ ᱫᱟᱹᱲᱟᱭ, ᱜᱚᱴ ᱠᱷᱚᱱ ᱵᱟᱭ ᱥᱟᱢᱵᱲᱟᱣᱜᱼᱟ, ᱢᱤᱫ ᱫᱤᱱ ᱫᱚᱵᱚ ᱧᱮᱞᱮᱭᱟ, ᱡᱟᱦᱟᱸ ᱞᱮᱠᱟ ᱰᱟᱸᱰᱚᱢ ᱠᱚᱨᱮ, ᱵᱟᱨᱚᱱ ᱠᱚᱨᱮ, ᱟᱨ ᱦᱟᱲᱟᱢ ᱵᱩᱲᱦᱤ ᱠᱷᱟᱹᱯᱟᱹᱨᱤᱭᱟᱹ ᱵᱟᱠᱷᱟᱱ ᱱᱮᱭᱟᱣ ᱨᱮ, ᱟᱨ ᱵᱟᱠᱷᱟᱱ ᱟᱹᱛᱩ ᱚᱲᱟᱜ ᱨᱮ ᱪᱮᱫ ᱠᱚᱪᱚᱝ ᱮᱛᱚᱦᱚᱵ ᱯᱩᱭᱞᱩ ᱱᱮᱭᱟᱣ ᱠᱚᱨᱮ ᱫᱚ ᱵᱟᱵᱚ ᱥᱟᱵ ᱥᱟᱹᱨᱤ ᱜᱚᱫᱟ, ᱵᱟᱵᱚ ᱪᱤᱠᱟᱹ ᱜᱚᱫᱟ, ᱚᱠᱟ ᱪᱚ ᱚᱱᱠᱟ ᱦᱚᱸ ᱢᱮᱱᱟᱜ ᱛᱟᱵᱚᱱᱟ᱾ ᱟᱨ ᱩᱱᱟᱹᱜ ᱢᱟᱨᱟᱝ ᱟᱜ ᱠᱷᱟᱱ ᱫᱚ ᱢᱟᱨᱟᱝ ᱞᱮᱠᱟ ᱵᱚᱱ ᱧᱮᱞ ᱜᱚᱫ ᱜᱮᱭᱟ, ᱮᱱᱛᱮ ᱨᱮᱦᱚᱸ ᱱᱤᱝᱠᱟᱹ ᱠᱷᱩᱜ ᱢᱟᱸᱫᱟ ᱨᱟᱱ ᱡᱟᱦᱟᱸ ᱞᱮᱠᱟ ᱚᱱᱠᱟ ᱫᱚ ᱟᱵᱚ ᱥᱚᱢᱚᱭ ᱨᱮ ᱢᱮᱱᱟᱜ ᱟᱠᱟᱫ ᱜᱮ ᱛᱟᱵᱚᱱᱟ᱾ ᱡᱮ ᱛᱮᱦᱮᱧ ᱫᱚᱭ ᱯᱤᱰᱜᱟᱹᱣ ᱮᱱᱟ ᱯᱟᱪᱮᱫ ᱱᱟᱣᱟ ᱜᱮᱛᱮ ᱥᱟᱞᱟᱥ ᱜᱮᱛᱮ ᱛᱮᱦᱮᱧ ᱫᱚ ᱵᱟᱵᱚ ᱠᱩᱰᱷᱟᱹᱭᱟ, ᱛᱮᱦᱮᱧ ᱫᱚᱵᱚ ᱧᱮᱞ ᱧᱚᱜ ᱠᱟᱭᱟ, ᱩᱱ ᱡᱚᱦᱚᱜ ᱫᱚ ᱜᱚᱰ ᱡᱚᱦᱟᱨ ᱛᱮᱦᱚᱸ ᱵᱚ ᱯᱮᱲᱟᱭᱮᱫ ᱠᱚᱣᱟ᱾ ᱥᱟᱶᱛᱮ ᱫᱚᱥᱟᱨ ᱦᱤᱞᱳᱜ ᱡᱩᱫᱤ ᱫᱟᱹᱲᱮᱫ ᱜᱮᱭᱟᱭ, ᱤᱱᱠᱟᱹᱱ ᱦᱩᱰᱤᱧ ᱫᱷᱟᱨᱟ ᱦᱚᱸᱵᱚ ᱟᱠᱟᱭ ᱠᱟᱱ ᱜᱮᱭᱟ᱾ ᱚᱱᱟ ᱦᱤᱥᱟᱹᱵ ᱛᱮᱜᱮ ᱡᱟᱦᱟᱸ ᱛᱤᱱᱟᱹᱜ ᱜᱮ ᱯᱤᱰᱜᱟᱹᱣ ᱟᱭ, ᱜᱚᱰ ᱠᱷᱚᱱ ᱵᱟᱭ ᱥᱟᱢᱵᱲᱟᱜᱼᱟ, ᱩᱱᱤ ᱢᱟᱵᱚ ᱠᱩᱰᱷᱟᱹᱭ ᱠᱟᱱ ᱜᱮᱭᱟ ᱢᱟᱨᱟᱝ ᱫᱷᱟᱨᱟ᱾ ᱟᱫᱚ ᱚᱱᱟ ᱦᱤᱥᱟᱹᱵ ᱛᱮᱜᱮ ᱰᱟᱸᱰᱚᱢ ᱵᱟᱨᱚᱱ ᱦᱚᱸ ᱟᱹᱞᱤᱧ ᱢᱟ ᱱᱚᱣᱟ ᱢᱩᱪᱟᱹᱫ ᱠᱚᱢᱟ ᱟᱹᱰᱤ ᱵᱟᱹᱲᱤᱡ ᱞᱤᱧ ᱩᱭᱦᱟᱹᱨᱮᱜᱼᱟ᱾ ᱟᱫᱚ ᱡᱮ ᱡᱟᱦᱟᱨᱟᱜ ᱢᱚᱱᱮ, ᱡᱮ ᱡᱟᱦᱟᱨ ᱩᱭᱦᱟᱹᱨ ᱛᱟᱵᱚᱱ, ᱟᱹᱵᱤᱱ ᱦᱚᱸ ᱯᱟᱪᱮᱫ ᱟᱹᱵᱤᱱᱟᱜ ᱩᱭᱦᱟᱹᱨ ᱛᱮᱵᱤᱱ ᱥᱚᱡᱷᱮ ᱫᱟᱲᱮᱭᱟᱜᱼᱟ, ᱚᱱᱟ ᱵᱟᱹᱞᱤᱧ ᱢᱮᱱ ᱫᱟᱲᱮᱭᱟᱜ ᱠᱟᱱᱟ᱾ ᱢᱮᱱᱠᱷᱟᱱ ᱟᱹᱞᱤᱧᱟᱜ ᱩᱭᱦᱟᱹᱨ ᱛᱮᱫᱚ ᱡᱮ ᱰᱟᱸᱰᱚᱢ ᱯᱟᱨᱚᱢ ᱵᱚᱱ ᱢᱩᱪᱟᱹᱫᱟ, ᱥᱤᱫᱷᱟᱹ ᱠᱳᱨᱴ ᱠᱚᱪᱟᱹᱨᱤ ᱵᱚᱱ ᱪᱟᱞᱟᱜᱼᱟ, ᱚᱱᱟ ᱫᱚ ᱟᱹᱰᱤ ᱢᱟᱨᱟᱝ ᱵᱟᱹᱲᱤᱡ ᱞᱤᱧ ᱩᱭᱦᱟᱹᱨᱮᱜᱼᱟ᱾ ᱪᱤᱠᱟᱹᱛᱮ ᱱᱤᱛᱚᱜ ᱠᱟᱱ ᱠᱳᱨᱳᱱᱟ ᱡᱩᱜᱽ ᱦᱤᱥᱟᱹᱵ ᱨᱮ ᱟᱹᱞᱤᱧ ᱞᱤᱧ ᱢᱮᱱᱟ, ᱛᱮᱦᱮᱧ ᱡᱩᱫᱤ ᱴᱟᱴᱠᱟ ᱜᱮ ᱜᱤᱫᱽᱨᱟᱹ ᱟᱵᱚ, ᱟᱹᱞᱤᱧ ᱯᱚᱨᱤᱵᱟᱨ ᱨᱮ ᱡᱩᱫᱤ ᱯᱮ ᱦᱚᱲ ᱜᱮᱞᱮ ᱛᱟᱦᱮᱱᱟ, ᱟᱹᱞᱤᱧ ᱮᱨᱟ ᱵᱟᱠᱷᱟᱱ ᱟᱹᱞᱤᱧ ᱟᱨ ᱵᱟᱠᱷᱟᱱ ᱜᱤᱫᱽᱨᱟᱹ, ᱴᱷᱤᱠ ᱜᱮᱭᱟ, ᱯᱮ ᱦᱚᱲ ᱞᱮ ᱛᱟᱦᱮᱱᱟ, ᱟᱹᱞᱤᱧ ᱜᱮ ᱥᱚᱝᱥᱟᱨ ᱪᱟᱞᱟᱣᱤᱡ, ᱴᱷᱤᱠ ᱜᱮᱭᱟ᱾ ᱚᱠᱚᱭ ᱥᱟᱶ ᱪᱚ ᱪᱮᱫ ᱨᱮᱪᱚ ᱞᱤᱧ ᱠᱷᱟᱹᱣ ᱠᱷᱟᱢᱲᱟ ᱜᱚᱫ ᱮᱱᱟ, ᱱᱟᱥᱮ ᱱᱟᱥᱮ ᱦᱩᱰᱤᱧ ᱫᱷᱟᱨᱟ ᱯᱩᱥᱨᱤ ᱞᱮᱠᱟᱱ ᱠᱟᱛᱷᱟ, ᱛᱮᱦᱮᱧ ᱞᱤᱧ ᱜᱟᱹᱫᱩᱨ ᱜᱷᱟᱣᱟ ᱟᱹᱰᱤ ᱢᱟᱨᱟᱝ, ᱮᱱᱠᱷᱟᱱ ᱱᱚᱣᱟ ᱦᱚᱸ ᱟᱹᱰᱤ ᱫᱩᱠ ᱞᱤᱧ ᱵᱩᱡᱷᱟᱹᱣᱟ᱾ ᱪᱤᱠᱟᱹᱛᱮ ᱛᱮᱦᱮᱧ ᱡᱩᱫᱤ ᱡᱟᱦᱟᱸᱭ ᱥᱟᱞᱟᱜ ᱞᱤᱧ ᱱᱮᱭᱟᱣ ᱠᱷᱟᱹᱣ ᱠᱷᱟᱢᱲᱟᱭᱮᱱᱟ, ᱛᱮᱦᱮᱧ ᱰᱟᱭᱨᱮᱠᱴ ᱤᱧ ᱫᱚ ᱟᱹᱛᱩ ᱨᱮ ᱵᱟᱝ ᱡᱟᱣᱨᱟ ᱠᱟᱛᱮ ᱰᱟᱭᱨᱮᱠᱴ ᱠᱮᱥ ᱟᱫ ᱞᱤᱧᱟ ᱠᱚ᱾ ᱮᱱᱠᱷᱟᱱ ᱠᱮᱥ ᱨᱮᱢᱟ ᱟᱹᱞᱤᱧ ᱡᱩᱫᱤ ᱨᱮᱸᱜᱮᱡ ᱦᱚᱲ ᱠᱟᱱᱟᱞᱤᱧ, ᱴᱟᱠᱟ ᱯᱩᱭᱥᱟᱹ ᱠᱟᱹᱣᱰᱤ ᱵᱟᱹᱞᱤᱧ ᱡᱚᱜᱟᱲ ᱫᱟᱲᱮᱭᱟᱜᱼᱟ᱾ ᱟᱨ ᱚᱱᱟ ᱠᱮᱥ ᱠᱚᱨᱮᱱᱟᱜ ᱠᱟᱛᱷᱟ ᱢᱟ ᱟᱹᱵᱤᱱ ᱦᱚᱸ ᱵᱮᱥ ᱴᱷᱤᱠ ᱵᱤᱱ ᱵᱟᱲᱟᱭ ᱟᱠᱟᱫ ᱜᱮᱭᱟ ᱡᱮ ᱚᱠᱟ ᱞᱮᱠᱟ ᱠᱮᱥ ᱠᱮᱯᱮᱥ ᱪᱟᱞᱟᱜᱼᱟ ᱢᱮᱱᱛᱮ᱾ ᱡᱩᱫᱤ ᱛᱮᱦᱮᱧ ᱜᱤᱫᱽᱨᱟᱹ ᱛᱟᱹᱞᱤᱧ ᱢᱮᱞᱮᱨᱤᱭᱟ ᱨᱩᱣᱟᱹᱜ ᱠᱟᱱᱟ, ᱩᱱᱤ ᱵᱟᱠᱷᱨᱟ ᱨᱟᱱ ᱵᱟᱠᱷᱨᱟ ᱴᱟᱠᱟ ᱯᱩᱭᱥᱟᱹ 50 ᱴᱟᱠᱟ ᱢᱤᱫ ᱠᱟᱹᱣᱰᱤ ᱵᱟᱹᱱᱩᱜ ᱛᱟᱹᱞᱤᱧᱟ ᱯᱚᱠᱮᱴ ᱨᱮ, ᱢᱮᱱᱠᱷᱟᱱ ᱥᱟᱺᱜᱤᱧ ᱨᱮ ᱡᱩᱫᱤ ᱛᱟᱦᱮᱱᱟ, ᱮᱱᱠᱷᱟᱱ ᱜᱟᱹᱰᱤ ᱢᱚᱴᱚᱨ ᱥᱟᱭᱠᱮᱞ ᱡᱩᱫᱤ ᱵᱟᱭ ᱛᱟᱦᱮᱱ ᱠᱷᱟᱱ ᱦᱚᱲᱟᱜ ᱜᱟᱹᱰᱤ ᱛᱮᱞᱤᱧ ᱪᱟᱞᱟᱜ ᱠᱷᱟᱱ ᱥᱩᱱᱩᱢ ᱞᱤᱧ ᱫᱩᱞᱟ᱾ ᱥᱩᱱᱩᱢ ᱫᱩᱞ ᱠᱟᱛᱮ ᱞᱤᱧ ᱪᱟᱞᱟᱜᱼᱟ, ᱡᱩᱫᱤ ᱤᱱᱟᱹ ᱦᱤᱞᱳᱜ ᱵᱟᱹᱞᱤᱧ ᱪᱟᱞᱟᱜᱼᱟ, ᱩᱱᱤ ᱥᱩᱱᱩᱢ ᱫᱩᱞ ᱥᱟᱶᱛᱮ ᱱᱟᱥᱛᱟ ᱯᱟᱥᱛᱟ ᱮᱢᱟᱱ ᱛᱮᱢᱟᱱ ᱟᱨᱦᱚᱸ ᱠᱳᱨᱴ ᱠᱚᱪᱟᱹᱨᱤ ᱨᱮ ᱛᱷᱟᱱᱟ ᱯᱩᱞᱤᱥ ᱨᱮ ᱠᱷᱚᱨᱪᱟ ᱢᱮᱱᱟᱜᱼᱟ᱾ ᱮᱱᱠᱷᱟᱱ ᱱᱚᱣᱟ ᱠᱚᱨᱮ ᱟᱹᱰᱤ ᱞᱮᱠᱟᱱ ᱠᱟᱛᱷᱟ ᱠᱚ ᱢᱮᱱ ᱠᱮᱫ ᱛᱟᱵᱚᱱᱟ ᱟᱨ ᱟᱹᱞᱤᱧ ᱦᱚᱸ ᱚᱱᱟᱞᱤᱧ ᱩᱭᱦᱟᱹᱨᱟ ᱡᱮ ᱟᱵᱚ ᱛᱷᱟᱱᱟ ᱯᱩᱞᱤᱥ ᱨᱮ ᱡᱟᱦᱟᱸ ᱛᱤᱱᱟᱹᱜ ᱵᱚ ᱠᱷᱚᱨᱪᱟᱭᱮᱫᱼᱟ, ᱦᱩᱭ ᱫᱟᱲᱮᱭᱟᱜᱼᱟ ᱟᱵᱚ ᱢᱤᱫ ᱫᱤᱱ ᱨᱮ ᱩᱱᱟᱹᱜ ᱵᱚ ᱮᱢᱮᱜᱼᱟ, ᱢᱮᱱᱠᱷᱟᱱ ᱟᱵᱚᱨᱮᱱ, ᱟᱵᱚ ᱥᱟᱶᱛᱟ ᱨᱮᱱ ᱢᱟᱹᱡᱷᱤ ᱯᱟᱨᱟᱱᱤᱠ, ᱡᱚᱜᱽ ᱢᱟᱹᱡᱷᱤ ᱟᱨ ᱵᱟᱠᱷᱟᱱ ᱟᱹᱛᱩ ᱜᱟᱶᱞᱟ ᱦᱚᱲ ᱠᱚᱫᱚ ᱱᱚᱝᱠᱟ ᱦᱚᱸ ᱡᱩᱫᱤ ᱟᱹᱵᱤᱱ ᱵᱮᱵᱚᱦᱟᱨ ᱜᱟᱱ ᱟᱨ ᱫᱩᱞᱟᱹᱲ ᱟᱹᱵᱤᱱᱟᱜ ᱡᱩᱫᱤ ᱛᱟᱦᱮᱱᱟ, ᱟᱹᱵᱤᱱ ᱟᱠᱚ ᱪᱮᱛᱟᱱ ᱨᱮ ᱯᱟᱹᱛᱭᱟᱹᱣ ᱟᱨ ᱡᱟᱦᱟᱱᱟᱜ ᱵᱤᱥᱣᱟᱥ ᱡᱮᱢᱚᱱ ᱢᱟᱹᱱᱦᱟᱹᱱᱤ ᱞᱮᱠᱟᱱ ᱠᱟᱛᱷᱟ ᱵᱟᱹᱵᱤᱱ ᱫᱚᱦᱚᱭᱟ, ᱮᱱᱠᱷᱟᱱ ᱟᱹᱵᱤᱱ ᱦᱚᱸᱠᱚ ᱧᱮᱞ ᱩᱨᱩᱢ ᱵᱤᱱ ᱜᱮᱭᱟ ᱡᱮ ᱴᱟᱴᱠᱟ ᱚᱱᱟ ᱦᱟᱹᱠᱩ ᱢᱤᱫ ᱫᱷᱟᱣ ᱵᱚᱦᱚᱜ ᱮ ᱚᱰᱚᱠ ᱜᱚᱫ ᱠᱮᱫᱟ, ᱵᱚᱱ ᱞᱮᱣᱰᱷᱟ ᱜᱚᱫᱮᱭᱟ, ᱚᱱᱠᱟ ᱵᱟᱝ ᱩᱭᱦᱟᱹᱨ ᱠᱟᱛᱮ ᱟᱠᱚ ᱦᱚᱸ ᱡᱮᱢᱚᱱ ᱱᱤᱡᱮᱨ ᱥᱟᱶᱨᱮ ᱛᱟᱦᱮᱱ ᱞᱟᱹᱜᱤᱫ ᱛᱮ ᱚᱠᱛᱚ ᱦᱚᱸ ᱢᱤᱫ ᱰᱚᱸᱰᱮᱠ ᱠᱚ ᱮᱢ ᱫᱟᱲᱮᱭᱟᱜᱼᱟ ᱡᱮ ᱵᱟᱝ ᱵᱟᱹᱵᱩ ᱛᱮᱦᱮᱧᱮᱢ ᱠᱟᱹᱭ ᱟᱠᱟᱫᱼᱟ, ᱛᱮᱦᱮᱧ ᱫᱚ ᱵᱟᱝ ᱮᱢ ᱠᱟᱛᱮ ᱨᱮᱦᱚᱸ ᱟᱨ ᱢᱤᱫ ᱫᱤᱱ ᱮᱢᱚᱜ ᱢᱮ, ᱚᱱᱟ ᱦᱚᱸᱠᱚ ᱢᱮᱱᱟ᱾ ᱢᱮᱱᱠᱷᱟᱱ ᱛᱷᱟᱱᱟ ᱯᱩᱞᱤᱥ ᱫᱚ ᱡᱟᱦᱟᱸ ᱞᱮᱠᱟ ᱜᱟᱹᱰᱤ ᱢᱚᱴᱚᱨ ᱡᱩᱫᱤ ᱤᱱᱥᱴᱚᱞᱢᱮᱱᱴ ᱛᱮᱵᱤᱱ ᱚᱰᱚᱠ ᱠᱟᱜᱼᱟ, ᱦᱟᱱᱛᱮ ᱠᱷᱚᱱ ᱯᱷᱳᱱ ᱦᱮᱡ ᱮᱱ ᱠᱷᱟᱱ, "ᱵᱟᱹᱵᱩ ᱯᱚᱭᱥᱟ ᱪᱟᱦᱤᱭᱮ, ᱤᱱᱥᱴᱚᱞᱢᱮᱱᱴ ᱪᱟᱦᱤᱭᱮ", ᱚᱱᱠᱟ ᱠᱚ ᱢᱮᱱ ᱟᱠᱟᱫ ᱠᱷᱟᱱ ᱟᱹᱵᱤᱱ ᱚᱱᱟ ᱯᱟᱱᱛᱮ ᱛᱮᱵᱤᱱ ᱫᱟᱹᱲ ᱫᱷᱟᱯᱚᱜᱼᱟ᱾ ᱩᱱᱠᱩ ᱦᱚᱸ ᱚᱱᱠᱟ ᱜᱮ, ᱟᱭᱢᱟ ᱡᱩᱫᱤ ᱰᱮᱴ ᱥᱮᱴᱮᱨᱮᱱ ᱠᱷᱟᱱ ᱚᱸᱰᱮ ᱫᱟᱹᱲ, ᱡᱮᱢᱚᱱ ᱢᱩ ᱨᱮ ᱵᱟᱵᱮᱨ ᱟᱠᱟᱫ ᱵᱤᱱ ᱞᱮᱠᱟ ᱟᱹᱵᱤᱱ ᱚᱸᱰᱮ ᱥᱮᱴᱮᱨᱚᱜ ᱦᱩᱭᱩᱜ ᱛᱟᱹᱵᱤᱱᱟ᱾ ᱟᱫᱚ ᱚᱱᱟ ᱛᱮᱜᱮᱞᱤᱧ ᱢᱮᱱᱟ, ᱛᱷᱟᱱᱟ ᱯᱩᱞᱤᱥ ᱠᱷᱚᱱ ᱫᱚ ᱟᱵᱚᱣᱟᱜ ᱥᱚᱢᱟᱡᱽ ᱥᱟᱶᱛᱟ ᱨᱮᱱᱟᱜ ᱟᱹᱨᱤ ᱡᱟᱦᱟᱸ ᱠᱚ ᱨᱮᱡ ᱫᱚᱦᱚ, ᱛᱚᱞ ᱫᱚᱦᱚ ᱟᱠᱟᱫ ᱵᱚᱱᱟ, ᱟᱪᱟᱨ ᱵᱤᱪᱟᱹᱨ, ᱟᱵᱚ ᱥᱚᱢᱟᱡᱽ ᱨᱮᱱᱟᱜ ᱱᱚᱣᱟ ᱥᱟᱥᱚᱱ, ᱱᱚᱣᱟ ᱫᱚ ᱟᱹᱞᱤᱧ ᱫᱚ ᱟᱹᱰᱤ ᱱᱟᱯᱟᱭ ᱟᱨ ᱥᱚᱨᱮᱥ ᱞᱤᱧ ᱢᱮᱱᱟ᱾ ᱟᱫᱚ ᱥᱟᱞᱠᱷᱟᱱ ᱢᱩᱨᱢᱩ ᱜᱚᱢᱠᱮ ᱫᱚ ᱱᱚᱣᱟ ᱫᱚ ᱦᱟᱸᱜ ᱟᱹᱠᱤᱱ ᱫᱚ ᱚᱠᱟ ᱞᱮᱠᱟ ᱩᱭᱦᱟᱹᱨ ᱠᱟᱛᱮ, ᱚᱠᱟ ᱞᱮᱠᱟ ᱵᱟᱹᱠᱩᱵ ᱠᱟᱛᱮ ᱠᱟᱛᱷᱟ ᱠᱤᱱ ᱤᱫᱤᱭᱮᱫᱼᱟ ᱢᱟᱲᱟᱝ ᱥᱮᱫ, ᱚᱱᱟ ᱢᱟ ᱵᱟᱹᱞᱤᱧ ᱢᱮᱱ ᱫᱟᱲᱮᱭᱟᱜ ᱠᱟᱱᱟ, ᱪᱮᱫᱟᱜ ᱥᱮ ᱡᱩᱢ ᱢᱤᱴᱤᱝ ᱠᱚᱨᱮ ᱦᱚᱸ ᱵᱟᱹᱞᱤᱧ ᱢᱮᱥᱟᱜ ᱠᱟᱱᱟ᱾ ᱟᱨ ᱚᱱᱟ ᱩᱱᱟᱹᱜ ᱵᱤᱥᱮᱥ ᱠᱟᱨᱚᱱ ᱛᱮ ᱚᱠᱟ ᱪᱚᱝ ᱵᱟᱹᱞᱤᱧ ᱧᱮᱞ ᱜᱚᱫᱟ, ᱚᱠᱟ ᱪᱚᱝ ᱪᱮᱫ ᱚᱠᱛᱚ ᱠᱚ ᱧᱟᱢ ᱜᱚᱫᱚᱜ ᱠᱷᱟᱱ ᱚᱱᱠᱟᱞᱤᱧ ᱧᱮᱞ ᱵᱟᱲᱟᱭᱮᱫᱼᱟ᱾ ᱟᱫᱚ ᱡᱟᱦᱟᱸ ᱛᱤᱱᱟᱹᱜ ᱥᱟᱞᱠᱷᱟᱱ ᱢᱩᱨᱢᱩ ᱜᱚᱢᱠᱮ ᱛᱟᱹᱠᱤᱱ ᱢᱮᱱᱮᱫ ᱨᱮᱦᱚᱸ, ᱟᱹᱠᱤᱱ ᱦᱟᱥᱟ ᱵᱷᱟᱥᱟ ᱡᱟᱹᱛᱤ ᱫᱷᱚᱨᱚᱢ ᱡᱚᱛᱚᱣᱟᱜ ᱵᱟᱧᱪᱟᱣ ᱞᱟᱹᱜᱤᱫ ᱱᱟᱯᱟᱭ ᱠᱤᱱ ᱢᱮᱱᱮᱫᱼᱟ, ᱢᱮᱱᱠᱷᱟᱱ ᱠᱟᱹᱢᱤ ᱛᱟᱭ ᱟᱡᱟᱜ ᱥᱚᱢᱟᱡᱽ ᱥᱟᱶᱛᱟ ᱨᱮᱱᱟᱜ ᱥᱟᱹᱲᱤᱢ ᱨᱮ ᱪᱮ ᱥᱟᱛᱮ ᱨᱮ ᱨᱟᱪᱟᱜ ᱠᱟᱛᱮ ᱱᱚᱜᱼᱚ ᱱᱟ ᱠᱟᱹᱢᱤ ᱠᱟᱹᱴᱤᱡ ᱟᱹᱞᱤᱧ ᱵᱟᱝᱞᱤᱧ ᱠᱩᱥᱤᱭᱟᱜ ᱠᱟᱱ ᱛᱟᱭᱟ᱾ ᱦᱳᱭ, ᱢᱟᱱᱮ ᱱᱟᱜ ᱥᱚᱢᱟᱡᱽ ᱛᱟᱵᱚᱱ ᱫᱚ ᱱᱚᱣᱟ ᱨᱩᱢᱩᱜ ᱠᱚᱜᱮ, ᱰᱟᱸᱰᱚᱢ ᱠᱚᱜᱮ, ᱵᱟᱨᱚᱱ ᱠᱚᱜᱮ ᱥᱚᱢᱟᱡᱽ ᱛᱟᱵᱚᱱ᱾ ᱧᱮᱞ ᱵᱤᱱ, ᱥᱚᱢᱟᱡᱽ ᱫᱚ ᱦᱟᱥᱟ ᱵᱷᱟᱥᱟ ᱡᱟᱹᱛᱤ ᱫᱷᱚᱨᱚᱢ ᱫᱚ ᱱᱟᱜ ᱥᱚᱢᱟᱡᱽ ᱫᱚ ᱵᱟᱝ ᱠᱟᱱᱟ᱾ ᱵᱟᱝᱟ, ᱡᱚᱛᱚᱣᱟᱜ ᱜᱮ ᱥᱚᱢᱟᱡᱽ ᱠᱟᱱᱟ, ᱡᱚᱛᱚᱣᱟᱜ ᱥᱚᱢᱟᱡᱽ᱾ ᱟᱹᱵᱤᱱ ᱛᱮᱦᱮᱧ ᱡᱟᱦᱟᱱᱟᱜ ᱜᱮ, ᱟᱹᱵᱤᱱ ᱱᱤᱛᱚᱜ ᱢᱳᱵᱟᱭᱤᱞ ᱵᱤᱱ ᱤᱭᱩᱡᱽ ᱟᱠᱟᱫᱼᱟ, ᱪᱮ ᱵᱮᱴᱨᱤ ᱮᱠᱞᱟ ᱛᱮ ᱯᱷᱳᱱ ᱪᱟᱞᱟᱜ ᱠᱟᱱᱟ, ᱪᱮ ᱥᱤᱢ ᱮᱠᱞᱟ ᱛᱮ ᱯᱷᱳᱱ ᱪᱟᱞᱟᱜ ᱠᱟᱱᱟ, ᱚᱱᱠᱟ ᱫᱚ ᱵᱟᱝᱟ᱾ ᱱᱚᱣᱟ ᱯᱷᱳᱱ ᱨᱮᱭᱟᱜ ᱡᱚᱛᱚ ᱥᱤᱥᱴᱮᱢᱮᱴᱤᱠ ᱡᱚᱛᱚ ᱢᱮᱥᱟ ᱠᱟᱛᱮ ᱢᱤᱫᱴᱟᱝ ᱯᱷᱳᱱ ᱵᱮᱱᱟᱣ ᱮᱱᱟ, ᱚᱱᱟ ᱦᱤᱥᱟᱹᱵ ᱛᱮ ᱱᱤᱛᱚᱜ ᱞᱟᱝ ᱜᱟᱯᱟᱞᱢᱟᱨᱟᱜ ᱠᱟᱱᱟ᱾ ᱥᱚᱢᱟᱡᱽ ᱥᱟᱶᱛᱟ ᱨᱮᱦᱚᱸ ᱟᱹᱰᱤ ᱞᱮᱠᱟᱱ ᱢᱮᱱᱟᱜᱼᱟ, ᱡᱟᱦᱟᱸ ᱞᱮᱠᱟ ᱟᱵᱚᱣᱟᱜ ᱜᱷᱟᱨᱚᱸᱡᱽ ᱨᱮ, ᱯᱚᱨᱤᱵᱟᱨ ᱨᱮ, ᱚᱲᱟᱜ ᱨᱮ ᱟᱹᱰᱤ ᱜᱟᱱ ᱢᱮᱥᱟ ᱠᱟᱛᱮ ᱱᱟᱜ ᱟᱵᱚᱣᱟᱜ ᱯᱚᱨᱤᱵᱟᱨ ᱵᱮᱱᱟᱜ ᱠᱟᱱᱟ, ᱜᱷᱟᱨᱚᱸᱡᱽ ᱵᱮᱱᱟᱜ ᱠᱟᱱᱟ, ᱚᱲᱟᱜ ᱦᱚᱸ ᱟᱹᱰᱤ ᱞᱮᱠᱟᱱ ᱥᱤᱥᱴᱮᱢ ᱛᱮ ᱟᱹᱰᱤ ᱜᱟᱱ ᱥᱟᱢᱟᱱ ᱵᱮᱱᱟᱣ ᱠᱟᱛᱮ ᱜᱮ ᱚᱲᱟᱜ ᱵᱮᱱᱟᱜ ᱠᱟᱱᱟ᱾ ᱚᱱᱠᱟᱜᱮ ᱥᱚᱢᱟᱡᱽ ᱥᱟᱶᱛᱟ ᱨᱮᱦᱚᱸ ᱟᱹᱰᱤ ᱜᱟᱱ ᱢᱮᱥᱟ ᱠᱟᱛᱮ ᱜᱮ ᱟᱵᱚᱣᱟᱜ ᱡᱚᱛᱚᱣᱟᱜ ᱵᱮᱱᱟᱜ ᱠᱟᱱᱟ᱾ ᱟᱫᱚ ᱛᱮᱦᱮᱧ ᱟᱹᱰᱤ ᱞᱮᱠᱟᱱ ᱠᱟᱛᱷᱟ ᱵᱚ ᱢᱮᱱᱮᱫᱼᱟ᱾ ᱟᱫᱚ ᱱᱚᱣᱟ ᱜᱤᱧ ᱢᱮᱱᱟ, ᱡᱚᱛᱚᱣᱟᱜ ᱞᱟᱹᱜᱤᱫ ᱵᱚ ᱪᱤᱠᱟᱹᱭ ᱢᱟ, ᱠᱤᱱᱛᱩ ᱱᱚᱣᱟ ᱠᱚ ᱡᱟᱦᱟᱸ ᱛᱤᱱᱟᱹᱜ ᱟᱵᱚᱣᱟᱜ ᱢᱮᱱᱟᱜ ᱛᱟᱵᱚᱱᱟ, ᱱᱚᱣᱟ ᱠᱚᱫᱚ ᱦᱩᱱᱟᱹᱝ ᱦᱤᱨᱤᱡ ᱯᱟᱹᱥᱤᱨ ᱵᱟᱝ ᱠᱟᱛᱮ ᱜᱮ ᱡᱚᱛᱚ ᱛᱮ ᱥᱚᱢᱟᱱ ᱛᱮ ᱛᱟᱲᱟᱢ ᱞᱮᱠᱷᱟᱱ ᱜᱮ ᱟᱹᱰᱤ ᱱᱟᱯᱟᱭᱚᱜᱼᱟ ᱦᱩᱱᱟᱹᱝ᱾ ᱦᱮᱸ, ᱵᱟᱝᱟ, ᱟᱹᱞᱤᱧᱟᱜ ᱢᱮᱱ ᱫᱚ ᱱᱚᱣᱟ ᱜᱮ᱾ ᱛᱮᱦᱮᱧ ᱟᱵᱚᱣᱟᱜ ᱥᱟᱥᱚᱱ ᱵᱮᱵᱚᱥᱛᱷᱟ ᱟᱨ ᱥᱚᱨᱠᱟᱨ ᱦᱚᱸᱭ ᱠᱩᱥᱤᱭᱟᱜ ᱢᱟ ᱟᱨ ᱟᱵᱚ ᱦᱚᱸᱵᱚᱱ ᱠᱩᱥᱤᱭᱟᱜ ᱢᱟ᱾ ᱟᱨ ᱱᱚᱣᱟ ᱛᱮᱦᱮᱧ ᱟᱵᱚ ᱛᱚᱞ ᱠᱮᱴᱮᱡ ᱞᱟᱹᱜᱤᱫ ᱡᱟᱦᱟᱱᱟᱜ ᱤᱭᱩᱱᱤᱯᱷᱟᱭᱤᱰ ᱨᱩᱞ ᱜᱟᱭᱤᱰ ᱵᱩᱠ ᱯᱷᱚᱨ ᱥᱟᱱᱛᱟᱲ ᱵᱮᱱᱟᱣ ᱨᱟᱠᱟᱵ ᱟᱠᱟᱱᱟ᱾ ᱛᱚ ᱱᱤᱝᱠᱟᱹᱱ ᱫᱚᱥ ᱨᱮᱫᱚ ᱱᱤᱝᱠᱟᱹ ᱵᱚᱱ ᱟᱹᱫᱟᱹᱭ ᱠᱚᱣᱟ, ᱱᱤᱝᱠᱟᱹᱱ ᱫᱚᱥ ᱨᱮᱫᱚ ᱱᱤᱝᱠᱟᱹ ᱵᱚᱱ ᱟᱹᱫᱟᱹᱭ ᱠᱚᱣᱟ᱾ ᱪᱮᱫᱟᱜ ᱟᱵᱚᱣᱟᱜ ᱠᱟᱥᱴᱚᱢᱟᱨᱤ ᱞᱚ ᱞᱮᱠᱟᱛᱮ ᱱᱚᱣᱟ ᱵᱮᱵᱚᱥᱛᱷᱟ ᱢᱮᱱᱟᱜ ᱜᱮᱭᱟ᱾ ᱦᱳᱭ, ᱦᱳᱭ᱾ ᱟᱨ ᱡᱟᱦᱟᱸ ᱱᱤᱛᱚᱜ ᱛᱩᱨᱩᱭ ᱜᱚᱴᱟᱝ ᱥᱚᱢᱟᱡᱽ ᱵᱷᱟᱨᱚᱛ ᱛᱟᱞᱟᱨᱮ ᱢᱮᱱᱟᱜᱼᱟ, ᱩᱱᱠᱩ ᱛᱩᱨᱩᱭ ᱜᱚᱴᱟᱝ ᱥᱚᱢᱟᱡᱟᱜ ᱦᱚᱸ ᱠᱟᱥᱴᱚᱢᱟᱨᱤ ᱞᱚ ᱫᱚ ᱢᱮᱱᱟᱜ ᱜᱮᱭᱟ᱾ ᱟᱨ ᱟᱵᱚᱣᱟᱜ ᱠᱟᱥᱴᱚᱢᱟᱨᱤ ᱞᱚ ᱫᱚ ᱛᱮᱦᱮᱧ ᱰᱟᱸᱰᱚᱢ ᱵᱟᱨᱚᱱ ᱫᱚ ᱵᱚᱱ ᱢᱮᱱᱮᱫᱼᱟ ᱛᱟᱦᱮᱱ ᱢᱟᱜᱮ, ᱟᱨ ᱵᱟᱝᱟ ᱰᱟᱸᱰᱚᱢ ᱟᱨ ᱵᱟᱠᱷᱟᱱ ᱱᱟᱜ ᱡᱟᱦᱟᱸ ᱵᱚᱱ ᱵᱟᱨᱚᱱ ᱫᱚ ᱛᱟᱦᱮᱱ ᱜᱮ, ᱵᱟᱨᱚᱱ ᱫᱚ ᱵᱟᱭ ᱦᱩᱭ ᱫᱟᱲᱮᱭᱟᱜᱼᱟ᱾ ᱦᱚᱴᱟᱛ ᱟᱵᱚ ᱡᱩᱫᱤ ᱥᱟᱹᱦᱤ ᱥᱟᱞᱟᱢᱚᱛ ᱛᱮ ᱟᱵᱚ ᱛᱮᱦᱮᱧ ᱢᱤᱫᱴᱟᱝ ᱞᱤᱢᱤᱴ ᱨᱮᱱᱟᱜ ᱰᱟᱸᱰᱚᱢ, ᱵᱟᱠᱷᱟᱱ ᱫᱚ ᱡᱩᱨᱤᱢᱟᱱᱟ, ᱵᱟᱠᱷᱟᱱ ᱟᱵᱚᱣᱟᱜ ᱢᱤᱫᱴᱟᱝ ᱞᱩᱛᱩᱨ ᱯᱮᱴᱮᱨ, ᱚᱱᱟ ᱞᱤᱢᱤᱴᱚᱜ ᱫᱚᱨᱠᱟᱨ ᱵᱚᱱ ᱢᱮᱱᱮᱜᱼᱟ᱾ ᱟᱫᱚ ᱛᱮᱦᱮᱧ ᱡᱟᱦᱟᱸ ᱟᱹᱛᱩ ᱯᱤᱪᱷᱤ ᱢᱚᱱᱚ ᱤᱪᱪᱷᱟᱹ ᱪᱟᱹᱞᱩ ᱟᱠᱟᱱᱟ, ᱟᱨ ᱱᱚᱣᱟ ᱠᱟᱛᱷᱟ ᱜᱮᱛᱚ ᱵᱚᱱ ᱨᱚᱲᱮᱜᱼᱟ᱾ ᱟᱫᱚ ᱜᱚᱢᱠᱮ, ᱚᱱᱟ ᱢᱟ ᱟᱹᱵᱤᱱ ᱥᱟᱞᱠᱷᱟᱱ ᱢᱩᱨᱢᱩ ᱢᱟ ᱵᱟᱭ ᱢᱮᱱᱮᱜᱼᱟ ᱡᱮ ᱛᱮᱦᱮᱧ ᱱᱚᱣᱟ ᱟᱹᱛᱩ ᱨᱮᱠᱚ ᱰᱟᱸᱰᱚᱢ ᱟᱠᱟᱫᱮᱭᱟ ᱠᱚ, ᱵᱟᱨᱚᱱ ᱟᱠᱟᱫᱮᱭᱟ, ᱪᱚ ᱚᱸᱰᱮᱱᱤᱡ ᱢᱟᱹᱡᱷᱤ ᱥᱟᱞᱟᱜ ᱫᱩᱯᱲᱩᱵ ᱠᱟᱛᱮ ᱱᱚᱝᱠᱟ ᱵᱚ ᱥᱟᱞᱟ ᱜᱚᱴᱟᱭᱟ᱾ ᱩᱱᱤ ᱵᱟᱧᱪᱟᱣ ᱦᱩᱱᱟᱹᱝ ᱫᱚᱨᱠᱟᱨ ᱠᱟᱱᱟ᱾ ᱡᱩᱫᱤ ᱥᱟᱞᱠᱷᱟᱱ ᱢᱩᱨᱢᱩᱣᱟᱜ ᱜᱚᱢᱠᱮ ᱛᱟᱹᱠᱤᱱᱟᱜ ᱯᱚᱠᱮᱴ ᱨᱮ ᱠᱟᱹᱣᱰᱤ ᱯᱩᱭᱥᱟᱹ ᱢᱮᱱᱟᱜᱼᱟ, ᱩᱱᱠᱤᱱ ᱫᱚ ᱦᱮᱡ ᱠᱟᱛᱮ ᱛᱮᱦᱮᱧ ᱵᱟᱹᱵᱩ ᱡᱮ ᱯᱷᱟᱨᱱᱟ ᱛᱩᱥᱠᱟᱹ ᱱᱩᱭ ᱛᱤᱱᱟᱹᱜ ᱠᱚ ᱰᱟᱸᱰᱚᱢ ᱟᱠᱟᱫᱮᱭᱟ, ᱪᱚ ᱚᱸᱰᱮ ᱵᱚ ᱪᱟᱞᱟᱜᱼᱟ᱾ ᱚᱸᱰᱮ ᱵᱟᱭ ᱮᱢ ᱫᱟᱲᱮᱭᱟᱜ ᱠᱟᱱᱟ ᱪᱮ ᱮᱢ ᱫᱟᱲᱮᱭᱟᱜ ᱠᱟᱱᱟᱭ, ᱚᱸᱰᱮ ᱚᱠᱟ ᱞᱮᱠᱟ ᱵᱚ ᱥᱚᱦᱚᱡᱳᱜᱤᱭᱟ᱾ ᱟᱵᱚ ᱥᱟᱶᱛᱟ ᱨᱮ ᱫᱩᱜ ᱫᱩᱯᱩᱜ ᱢᱤᱫᱴᱟᱝ ᱛᱟᱦᱮᱱ ᱢᱟ, ᱡᱮ ᱱᱚᱝᱠᱟ ᱵᱚᱭᱦᱟ ᱱᱚᱝᱠᱟ ᱫᱚ ᱟᱨ ᱟᱞᱚᱭ ᱠᱟᱹᱭ ᱢᱟ, ᱡᱮᱢᱚᱱ ᱥᱟᱱᱟᱢ ᱦᱚᱲ ᱠᱟᱛᱮ ᱫᱩᱲᱩᱵ ᱠᱟᱛᱮ ᱚᱸᱰᱮ ᱵᱚ ᱜᱟᱞᱢᱟᱨᱟᱣᱮᱭᱟ, ᱚᱱᱟ ᱫᱚ ᱦᱩᱱᱟᱹᱝ ᱜᱟᱱᱚᱜᱼᱟ᱾ ᱛᱮᱦᱮᱧ ᱡᱟᱦᱟᱸ ᱞᱮᱠᱟ ᱡᱟᱢᱜᱚᱲᱤᱭᱟᱹ ᱟᱹᱛᱩ ᱨᱮᱱᱟᱜ ᱫᱩᱠ ᱠᱟᱛᱷᱟ ᱢᱮᱱ ᱫᱚ ᱜᱟᱱᱚᱜᱼᱟ, ᱟᱫᱚ ᱟᱯᱮ ᱫᱚ ᱨᱟᱹᱥᱠᱟᱹ ᱯᱮ ᱵᱩᱡᱷᱟᱹᱣᱟ, ᱪᱮᱫᱟᱜ ᱥᱮ ᱟᱯᱮ ᱫᱚ ᱦᱟᱸᱜ ᱚᱱᱟ ᱥᱚᱝᱜᱚᱴᱷᱚᱱ ᱨᱮᱱ ᱠᱟᱱ ᱜᱮᱭᱟ ᱯᱮ᱾ ᱟᱫᱚ ᱛᱮᱦᱮᱧ ᱫᱚ ᱦᱩᱱᱟᱹᱝ ᱟᱯᱮ ᱫᱚ ᱡᱟᱦᱟᱸ ᱵᱤᱱ ᱢᱮᱱ ᱞᱮᱫᱼᱟ ᱡᱮ ᱚᱸᱰᱮ ᱨᱤᱱᱤᱡ ᱦᱟᱨᱟᱪᱟᱸᱫᱽ ᱢᱩᱨᱢᱩ ᱜᱚᱢᱠᱮ ᱟᱨ ᱩᱱᱤ ᱟᱯᱮᱭᱤᱡ ᱟᱹᱫᱤᱵᱟᱹᱥᱤ ᱥᱮᱸᱜᱮᱞ ᱚᱵᱷᱤᱡᱟᱱ ᱨᱤᱱᱤᱡ ᱢᱟᱹᱡᱷᱤ ᱵᱟᱵᱟ, ᱩᱱᱠᱤᱱ ᱥᱟᱞᱟᱜ ᱫᱩᱯᱲᱩᱵ ᱠᱟᱛᱮ᱾ ᱢᱮᱱᱠᱷᱟᱱ ᱟᱯᱮ ᱢᱟ ᱜᱚᱢᱠᱮ ᱱᱚᱜᱼᱚᱭ ᱵᱟᱯᱞᱟ ᱜᱮ ᱢᱟᱲᱟᱝ ᱯᱮ ᱥᱟᱨ ᱥᱟᱹᱜᱩᱱ ᱠᱮᱜᱼᱟ, ᱡᱮ ᱡᱚᱛᱚᱣᱟᱜ ᱯᱮ ᱠᱚᱨᱟᱣ ᱠᱮᱜᱼᱟ, ᱛᱟᱭᱚᱢ ᱛᱮ ᱫᱩᱯᱲᱩᱵ ᱨᱮᱱᱟᱜ ᱠᱟᱛᱷᱟ ᱯᱮ ᱢᱮᱱ ᱠᱮᱜᱼᱟ, ᱱᱚᱣᱟ ᱫᱚ ᱟᱹᱰᱤ ᱢᱟᱨᱟᱝ ᱵᱟᱹᱲᱤᱡ ᱟᱨ ᱜᱟᱹᱞᱛᱤ ᱞᱤᱧ ᱢᱮᱱᱟ᱾ ᱟᱫᱚ ᱟᱯᱮ ᱦᱚᱸ ᱥᱩᱥᱟᱹᱨᱤᱭᱟᱹ ᱠᱟᱱᱟ ᱯᱮ, ᱟᱯᱮ ᱦᱚᱸ ᱢᱤᱫᱴᱟᱝ ᱫᱚᱨᱚᱫᱤᱭᱟᱹ ᱠᱟᱱᱟ ᱯᱮ᱾ ᱟᱫᱚ ᱟᱯᱮ ᱫᱚ ᱦᱩᱱᱟᱹᱝ ᱢᱟᱲᱟᱝ ᱨᱮ ᱞᱟᱦᱟᱛᱮ ᱚᱱᱟᱜᱮ ᱦᱩᱱᱟᱹᱝ ᱯᱮ ᱴᱷᱟᱹᱣᱠᱟᱹ ᱞᱮᱠᱷᱟᱱ ᱛᱟᱵᱚᱱ ᱡᱮ ᱡᱟᱢᱜᱚᱲᱤᱭᱟᱹ ᱟᱹᱛᱩ ᱨᱤᱱᱤᱡ ᱢᱟᱹᱡᱷᱤ ᱵᱟᱵᱟ ᱦᱟᱨᱟᱪᱟᱸᱫᱽ ᱢᱩᱨᱢᱩ ᱥᱟᱶᱛᱮ ᱟᱯᱮᱭᱤᱡ ᱢᱟᱹᱡᱷᱤ ᱵᱟᱵᱟ ᱥᱟᱞᱟᱜ ᱫᱩᱯᱲᱩᱵ ᱢᱟᱲᱟᱝ ᱪᱮ ᱞᱟᱦᱟᱛᱮ ᱫᱚᱨᱠᱟᱨ᱾ ᱤᱱᱟᱹ ᱛᱟᱭᱚᱢ ᱦᱩᱭ ᱫᱟᱲᱮᱭᱟᱜᱼᱟ ᱟᱯᱮᱭᱟᱜ ᱱᱚᱣᱟ ᱥᱚᱝᱜᱚᱴᱷᱚᱱ ᱨᱮᱯᱮ ᱥᱮᱞᱮᱫ ᱮᱭᱟ ᱵᱟᱯᱮ ᱥᱮᱞᱮᱫ ᱮᱭᱟ, ᱱᱚᱣᱟ ᱫᱚ ᱟᱹᱰᱤ ᱟᱹᱰᱤ ᱱᱟᱯᱟᱭ ᱠᱟᱛᱷᱟ ᱠᱟᱱᱟ ᱦᱩᱱᱟᱹᱝ᱾ ᱟᱫᱚ ᱱᱚᱜᱼᱚ ᱱᱚᱝᱠᱟ ᱜᱮ ᱛᱟᱭᱚᱢ ᱢᱟᱲᱟᱝᱚᱜ ᱠᱟᱱ ᱛᱟᱵᱚᱱᱟ ᱩᱭᱦᱟᱹᱨ ᱠᱚ᱾ ᱟᱨ ᱱᱚᱣᱟ ᱡᱟᱦᱟᱸ ᱛᱤᱱᱟᱹᱜ ᱠᱟᱛᱷᱟ ᱵᱤᱱ ᱞᱟᱹᱭᱮᱜᱼᱟ ᱡᱮ ᱚᱱᱟ ᱮᱱᱟᱝ ᱥᱚᱢᱟᱡᱽ, ᱚᱱᱟ ᱮᱱᱟᱝ ᱥᱟᱶᱛᱟ, ᱚᱱᱠᱟᱱ ᱠᱟᱛᱷᱟ ᱫᱚ ᱵᱟᱝ ᱠᱟᱱᱟ ᱜᱚᱢᱠᱮ᱾ ᱟᱫᱚ ᱟᱹᱵᱤᱱ ᱦᱚᱸ ᱱᱚᱣᱟ ᱠᱚᱨᱮᱱᱟᱜ ᱜᱮᱭᱟᱱ ᱟᱹᱞᱤᱧ ᱠᱷᱚᱱ ᱵᱟᱹᱲᱛᱤ ᱢᱮᱱᱟᱜᱼᱟ, ᱵᱟᱲᱟᱭ ᱟᱠᱟᱫ ᱜᱮᱭᱟᱵᱤᱱ᱾ ᱢᱮᱱᱠᱷᱟᱱ ᱵᱟᱹᱞᱤᱧ ᱢᱮᱱ ᱫᱟᱲᱮᱭᱟᱜ ᱠᱟᱱᱟ ᱚᱠᱟ ᱨᱮᱱᱟᱜ ᱪᱮ ᱚᱠᱟ ᱥᱮᱫᱟᱜ ᱦᱤᱸᱥᱤᱫ ᱦᱚᱭ ᱟᱹᱵᱤᱱᱟᱜ ᱚᱱᱛᱚᱨ ᱨᱮ ᱛᱟᱹᱯᱩᱜ ᱟᱠᱟᱱ ᱛᱮ ᱟᱹᱵᱤᱱ ᱱᱚᱝᱠᱟ ᱵᱤᱱ ᱦᱮᱞᱠᱟᱣ ᱟᱠᱟᱱᱟ, ᱚᱱᱟ ᱢᱟ ᱵᱟᱹᱞᱤᱧ ᱢᱮᱱ ᱫᱟᱲᱮᱭᱟᱜ ᱠᱟᱱᱟ᱾ ᱮᱱᱛᱮ ᱨᱮᱦᱚᱸ ᱟᱯᱮᱭᱟᱜ ᱩᱭᱦᱟᱹᱨ ᱵᱤᱪᱟᱹᱨ ᱟᱞᱮᱭᱟᱜ ᱩᱭᱦᱟᱹᱨ ᱵᱤᱪᱟᱹᱨ ᱟᱹᱰᱤ ᱥᱮᱨᱢᱟ ᱥᱚᱨᱚᱜ ᱟᱨ ᱚᱨ ᱯᱟᱛᱟᱞ ᱞᱮᱠᱟᱞᱤᱧ ᱵᱩᱡᱷᱟᱹᱣᱮᱫᱼᱟ᱾ ᱪᱮᱫᱟᱜ ᱥᱮ ᱱᱤᱛᱚᱜ ᱟᱯᱮ ᱯᱩᱨᱟᱹ ᱦᱟᱸᱜ ᱢᱩᱪᱟᱹᱫ ᱡᱟᱦᱟᱱᱟᱜ ᱨᱮᱦᱮᱫ ᱦᱚᱸ ᱨᱮᱦᱮᱫ ᱛᱩᱫ ᱞᱮᱠᱟᱱ ᱠᱟᱛᱷᱟ ᱢᱮᱱᱚᱜᱚᱜ ᱠᱟᱱᱟ, ᱟᱨ ᱱᱟᱛᱮ ᱟᱵᱚ ᱵᱚᱱ ᱢᱮᱱᱮᱫᱼᱟ ᱵᱟᱝᱟ, ᱱᱚᱣᱟ ᱨᱮᱦᱮᱫ ᱴᱩᱸᱜᱟᱹᱣ ᱟᱠᱟᱱ ᱨᱮᱦᱚᱸ ᱫᱟᱜ ᱵᱚ ᱫᱩᱞ ᱵᱤᱰᱟᱹᱣᱮᱫᱼᱟ, ᱯᱟᱪᱮᱫ ᱵᱟᱧᱪᱟᱣᱟ᱾ ᱟᱫᱚ ᱚᱱᱟ ᱵᱚ ᱨᱤᱠᱟᱹ ᱟᱠᱟᱫᱼᱟ᱾ ᱟᱫᱚ ᱱᱚᱣᱟ ᱨᱟᱯᱟᱜ ᱪᱟᱜ ᱨᱟᱪᱟᱜ ᱛᱤᱥ ᱛᱟᱵᱚᱱ ᱪᱟᱵᱟᱜᱼᱟ, ᱚᱱᱟᱜᱮ ᱟᱹᱰᱤ ᱫᱩᱠ ᱨᱮᱱᱟᱜ ᱠᱟᱛᱷᱟ ᱫᱚ᱾ ᱦᱳᱭ᱾ ᱦᱳᱭ, ᱦᱚᱞᱟ ᱰᱤᱥᱤᱥᱚᱱ ᱱᱟᱦᱟᱜ ᱵᱚᱱ ᱤᱫᱤ ᱠᱮᱜᱼᱟ᱾ ᱡᱮ ᱥᱚᱢᱟᱡᱽ ᱛᱟᱵᱚᱱ ᱫᱚ ᱛᱮᱦᱮᱧ ᱢᱤᱥᱮ ᱨᱮᱦᱚᱸ ᱛᱟᱦᱮᱱ ᱢᱟ, ᱚᱱᱟ ᱥᱩᱫᱷᱟᱹᱨ ᱟᱞᱚ ᱦᱩᱭᱩᱜ ᱢᱟ᱾ ᱥᱩᱫᱷᱟᱹᱨ ᱫᱚ ᱵᱟᱝᱟ ᱜᱚᱢᱠᱮ, ᱧᱮᱞ ᱵᱤᱱ, ᱚᱱᱟ ᱠᱟᱛᱷᱟ ᱫᱚ ᱟᱞᱚᱵᱤᱱ ᱢᱮᱱᱟ, ᱚᱱᱟ ᱱᱤᱥᱟᱹ ᱨᱮᱫᱚ ᱛᱟᱦᱮᱱ ᱢᱟ᱾ ᱛᱮᱦᱮᱧ ᱚᱠᱚᱭ ᱠᱚᱠᱚ ᱢᱮᱱᱮᱜᱼᱟ ᱟᱹᱫᱤᱵᱟᱹᱥᱤ ᱥᱮᱸᱜᱮᱞ ᱚᱵᱷᱤᱡᱟᱱ ᱨᱮ ᱟᱯᱮ ᱯᱮ ᱢᱮᱱᱮᱫ ᱛᱟᱵᱚᱱᱟ ᱡᱮ ᱦᱟᱺᱰᱤ ᱫᱚ ᱟᱞᱚᱵᱚ ᱵᱚᱸᱜᱟᱭ ᱢᱟ, ᱟᱹᱵᱤᱱ ᱵᱤᱱ ᱢᱮᱱᱮᱜᱼᱟ ᱱᱚᱣᱟ ᱵᱮᱠᱛᱤᱜᱚᱛ ᱠᱟᱛᱷᱟ ᱫᱚ ᱵᱟᱝ ᱠᱟᱱᱟ, ᱠᱤᱱᱛᱩ ᱚᱱᱟ ᱤᱭᱩᱴᱩᱵᱽ ᱪᱮᱱᱮᱞ ᱨᱮ ᱥᱟᱞᱠᱷᱟᱱ ᱢᱩᱨᱢᱩ ᱡᱩᱢ ᱢᱤᱴᱤᱝ ᱨᱮ ᱚᱱᱟ ᱠᱟᱛᱷᱟᱭ ᱢᱮᱱᱟ, ᱦᱟᱱᱟ ᱱᱚᱣᱟ ᱠᱟᱛᱷᱟᱭ ᱢᱮᱱᱟ, ᱠᱤᱱᱛᱩ ᱟᱹᱵᱤᱱᱟᱜ ᱠᱟᱛᱷᱟ ᱫᱚ ᱢᱤᱫ ᱦᱤᱥᱟᱹᱵ ᱫᱚ ᱟᱹᱞᱤᱧ ᱟᱹᱰᱤ ᱥᱟᱨᱦᱟᱣ ᱨᱮᱱᱟᱜ ᱠᱟᱛᱷᱟ ᱞᱤᱧ ᱢᱮᱱᱮᱜᱼᱟ ᱡᱮ ᱟᱹᱵᱤᱱ ᱫᱚ ᱴᱷᱤᱠ ᱢᱚᱛᱚ ᱠᱟᱛᱷᱟ ᱵᱤᱱ ᱢᱮᱱᱮᱜᱼᱟ, ᱟᱨ ᱚᱱᱟ ᱦᱤᱥᱟᱹᱵ ᱛᱮ ᱡᱟᱦᱟᱸ ᱛᱤᱱᱟᱹᱜ ᱟᱯᱮ ᱥᱚᱝᱜᱚᱴᱷᱚᱱ ᱨᱮ ᱢᱮᱱᱟᱜ ᱟᱠᱟᱫ ᱯᱮᱭᱟ, ᱡᱚᱛᱚ ᱥᱚᱢᱟᱱ ᱩᱭᱦᱟᱹᱨ ᱛᱟᱯᱮ ᱵᱟᱹᱱᱩᱜ ᱟᱠᱟᱫ ᱛᱟᱵᱚᱱᱟ᱾ ᱛᱮᱦᱮᱧ ᱟᱹᱵᱤᱱ ᱵᱤᱱ ᱢᱮᱱᱮᱜᱼᱟ ᱵᱮᱠᱛᱤᱜᱚᱛ ᱠᱟᱛᱷᱟ ᱫᱚ ᱵᱟᱝ ᱠᱟᱱᱟ, ᱱᱚᱝᱠᱟ ᱱᱚᱝᱠᱟ ᱡᱟᱹᱥᱛᱤ ᱫᱚ ᱵᱟᱝ ᱦᱟᱺᱰᱤ ᱞᱮᱠᱷᱟᱱ ᱜᱮ, ᱵᱟᱝ ᱵᱮᱵᱷᱟᱨ ᱞᱮᱠᱷᱟᱱ ᱜᱮ ᱱᱟᱯᱟᱭᱚᱜᱼᱟ, ᱡᱮᱢᱚᱱ ᱟᱵᱚᱣᱟᱜ ᱞᱤᱢᱤᱴ, ᱚᱱᱟ ᱫᱚ ᱟᱹᱞᱤᱧ ᱞᱤᱧ ᱥᱟᱨᱦᱟᱣ ᱵᱮᱱᱟ᱾ ᱢᱮᱱᱠᱷᱟᱱ ᱛᱮᱦᱮᱧ ᱟᱵᱚ ᱰᱩᱜᱤ ᱵᱟᱹᱜᱤ, ᱛᱮᱦᱮᱧ ᱫᱚ ᱟᱭᱳᱼᱵᱟᱵᱟᱭ ᱱᱤᱫᱷᱟᱹᱲ ᱮᱱ ᱠᱷᱟᱱ, ᱟᱹᱫᱷᱩᱲ ᱮᱱ ᱠᱷᱟᱱ, ᱫᱮ ᱵᱚ ᱠᱩᱴᱟᱹᱢ ᱜᱚᱡᱮᱭᱟ, ᱚᱱᱟ ᱞᱮᱠᱟᱱ ᱠᱟᱛᱷᱟ ᱞᱤᱧ ᱩᱭᱦᱟᱹᱨᱟ᱾ ᱛᱮᱦᱮᱧ ᱫᱚ ᱧᱮᱞ ᱵᱤᱱ, ᱡᱟᱦᱟᱸ ᱛᱤᱱᱟᱹᱜ ᱦᱚᱲ ᱜᱮᱠᱚ ᱢᱮᱱᱮᱫᱼᱟ, ᱛᱮᱦᱮᱧ ᱦᱟᱺᱰᱤ ᱵᱟᱵᱚ ᱧᱩᱭᱟ᱾ ᱡᱟᱦᱟᱸ ᱞᱮᱠᱟ ᱟᱹᱵᱤᱱ ᱵᱤᱱ ᱢᱮᱱ ᱠᱮᱜᱼᱟ, ᱛᱷᱟᱱᱟ ᱯᱩᱞᱤᱥ, ᱩᱱᱠᱩ ᱦᱚᱸᱠᱚ ᱧᱩᱭᱮᱫᱼᱟ, ᱠᱤᱱᱛᱩ ᱦᱚᱨ ᱨᱮ ᱡᱩᱫᱤ ᱧᱩ ᱧᱮᱞ ᱵᱤᱱ ᱠᱷᱟᱱ ᱫᱟᱞᱮᱫ ᱵᱮᱱᱟᱭ᱾ ᱟᱨ ᱚᱠᱚᱭ ᱠᱚ ᱢᱮᱱᱟ ᱜᱩᱴᱠᱷᱟ ᱡᱚᱢ ᱢᱟᱱᱟ ᱜᱮᱭᱟ, ᱯᱩᱞᱤᱥ ᱠᱚᱫᱚ ᱯᱚᱠᱮᱴ ᱯᱚᱠᱮᱴ ᱨᱮ ᱚᱱᱟ ᱯᱚᱠᱮᱴ ᱯᱮᱨᱮᱡ ᱠᱚ ᱥᱟᱢᱵᱟᱣ ᱠᱟᱜᱼᱟ ᱜᱩᱴᱠᱷᱟ᱾ ᱮᱱᱠᱷᱟᱱ ᱟᱹᱵᱤᱱ ᱥᱩᱫᱷᱟᱹᱨ ᱫᱚ ᱚᱠᱟᱨᱮ? ᱟᱨ ᱛᱮᱦᱮᱧ ᱡᱟᱦᱟᱸ ᱛᱤᱱᱟᱹᱜ ᱟᱯᱮ ᱯᱮ ᱢᱮᱱᱮᱫ ᱛᱟᱵᱚᱱᱟ, ᱤᱭᱩᱴᱩᱵᱽ ᱨᱮ ᱦᱩᱭᱮᱱ ᱟᱨ ᱵᱟᱠᱷᱟᱱ ᱡᱟᱦᱟᱸ ᱨᱮᱜᱮ ᱦᱩᱭᱮᱱ, ᱡᱮ ᱦᱟᱺᱰᱤ ᱵᱟᱵᱚ ᱵᱚᱸᱜᱟᱭᱟ, ᱵᱷᱤᱛᱟᱹᱨ ᱨᱮ ᱵᱟᱵᱚ ᱪᱚᱰᱚᱨᱟ, ᱟᱨ ᱩᱱᱠᱩ ᱨᱮᱱ ᱜᱮ ᱟᱭᱳ ᱵᱟᱵᱟ ᱪᱮ ᱟᱭᱳ ᱢᱤᱥᱨᱟ, ᱜᱚᱲᱚᱢ ᱵᱩᱲᱦᱤ, ᱦᱚᱯᱚᱱ ᱮᱨᱟ, ᱩᱱᱠᱩ ᱠᱚ ᱠᱟᱨᱵᱟᱨ ᱠᱟᱱᱟ᱾ ᱮᱱᱠᱷᱟᱱ ᱟᱵᱚ ᱩᱠᱩᱨ ᱚᱱᱟ ᱥᱩᱫᱷᱟᱹᱨ ᱨᱮᱭᱟᱜ ᱛᱟᱵᱚᱱ? ᱠᱷᱟᱹᱞᱤ ᱢᱤᱫᱴᱟᱝ ᱟᱦᱣᱟᱱ ᱪᱮ ᱢᱤᱫᱴᱟᱝ ᱠᱟᱛᱷᱟ ᱵᱚ ᱨᱟᱠᱟᱵ ᱠᱟᱜ ᱠᱟᱱᱟ ᱡᱮ ᱟᱵᱚ ᱫᱚ ᱱᱚᱝᱠᱟ ᱥᱩᱫᱷᱟᱹᱨ ᱨᱮᱭᱟᱜ ᱢᱤᱫᱴᱟᱝ ᱢᱮᱱᱟᱜᱼᱟ, ᱠᱤᱱᱛᱩ ᱚᱱᱟ ᱥᱩᱫᱷᱟᱹᱨ ᱢᱟ ᱵᱟᱝ ᱧᱮᱞᱚᱜ ᱠᱟᱱᱟ᱾ ᱛᱮᱦᱮᱧ ᱟᱵᱚ, ᱟᱯᱮ ᱯᱮ ᱱᱚᱣᱟ ᱯᱮ ᱢᱮᱱ ᱫᱟᱲᱮᱭᱟᱜᱼᱟ, ᱛᱮᱦᱮᱧ ᱡᱟᱦᱟᱸᱛᱮ 17 ᱴᱩᱠᱩᱡ ᱞᱟᱜᱟᱜ ᱠᱟᱱᱟ, ᱚᱸᱰᱮ ᱡᱩᱫᱤ 7 ᱴᱩᱠᱩᱡ ᱛᱮᱜᱮ ᱪᱟᱞᱟᱜ ᱛᱟᱵᱚᱱᱟ ᱟᱵᱚᱣᱟᱜ ᱥᱟᱶᱛᱟ ᱨᱮᱱᱟᱜ ᱠᱟᱹᱢᱤ, 7 ᱴᱩᱠᱩᱡ ᱵᱚ ᱫᱚᱦᱚᱭ ᱢᱟ, ᱟᱨ 10 ᱴᱩᱠᱩᱡ ᱫᱚ ᱢᱟᱭᱱᱟᱥ ᱢᱟ, ᱚᱱᱟ ᱫᱚ ᱜᱟᱱᱚᱜᱼᱟ᱾ ᱛᱮᱦᱮᱧ ᱥᱟᱞᱠᱷᱟᱱ ᱢᱩᱨᱢᱩ ᱱᱚᱣᱟᱭ ᱢᱮᱱ ᱢᱟ, ᱛᱮᱦᱮᱧ ᱵᱤᱪᱟᱹᱨ ᱟᱪᱟᱨ ᱛᱮᱦᱮᱧ ᱫᱚ ᱦᱟᱲᱟᱢ ᱵᱩᱲᱦᱤ ᱠᱤᱱ ᱱᱮᱭᱟᱣ ᱠᱷᱟᱹᱯᱟᱹᱨᱤᱭᱟᱹᱣᱮᱱᱟ, ᱡᱟᱦᱟᱸ ᱢᱚᱬᱮ ᱴᱩᱠᱩᱡ ᱵᱚ ᱟᱹᱫᱟᱹᱭᱮᱫ ᱠᱚᱣᱟ, ᱚᱱᱟ ᱫᱚ ᱢᱤᱫ ᱴᱩᱠᱩᱡ ᱛᱮ ᱪᱟᱵᱟᱜ ᱢᱟ᱾ ᱱᱚᱣᱟ ᱦᱩᱱᱟᱹᱝ ᱟᱹᱞᱤᱧᱟᱜ ᱢᱮᱱ ᱦᱤᱥᱟᱹᱵ ᱢᱮᱱ᱾ ᱟᱨ ᱛᱮᱦᱮᱧ ᱡᱟᱦᱟᱱᱟᱜ ᱜᱮ, ᱡᱟᱦᱟᱱᱟᱜ ᱱᱤᱢ ᱰᱷᱟᱹᱨᱣᱟᱹᱜ ᱦᱚᱸ ᱡᱮᱢᱚᱱ ᱟᱵᱚ ᱵᱚ ᱴᱷᱤᱠᱟᱹᱭ ᱢᱟ, ᱚᱠᱟ ᱞᱮᱠᱟᱱᱟᱜ ᱱᱤᱢ ᱰᱷᱟᱹᱨᱣᱟᱹᱜ᱾ ᱠᱤᱱᱛᱩ ᱥᱟᱞᱠᱷᱟᱱ ᱢᱩᱨᱢᱩ ᱜᱚᱢᱠᱮ ᱛᱟᱹᱠᱤᱱ ᱦᱚᱸ ᱱᱤᱢ ᱰᱷᱟᱹᱨᱣᱟᱹᱜ ᱨᱮᱭᱟᱜ ᱠᱟᱛᱷᱟ ᱦᱚᱸ, ᱚᱱᱟ ᱦᱚᱸ ᱫᱤᱥᱚᱢ ᱦᱚᱲ ᱛᱟᱞᱟ ᱨᱮᱠᱤᱱ ᱯᱚᱴᱮᱞ ᱢᱟ, ᱡᱮ ᱱᱚᱝᱠᱟ ᱱᱚᱝᱠᱟ ᱞᱮᱠᱷᱟᱱ, ᱦᱟᱱᱠᱟ ᱱᱚᱝᱠᱟ ᱞᱮᱠᱷᱟᱱ ᱱᱚᱝᱠᱟ ᱫᱷᱟᱨᱟ ᱵᱚ ᱠᱟᱹᱢᱤᱭᱟ, ᱚᱱᱟ ᱠᱤᱱ ᱢᱮᱱ ᱢᱟ᱾ ᱠᱤᱱᱛᱩ ᱟᱹᱠᱤᱱ ᱢᱟ ᱡᱚᱛᱚᱣᱟᱜ ᱰᱩᱜᱤ ᱩᱛᱟᱹᱨ ᱠᱤᱱ ᱢᱮᱱᱮᱫᱼᱟ᱾ ᱟᱵᱚᱣᱟᱜ ᱩᱯᱨᱩᱢ ᱨᱮᱭᱟᱜ ᱡᱟᱦᱟᱸ ᱛᱤᱱᱟᱹᱜ ᱥᱮᱫᱟᱭ ᱠᱷᱚᱱ ᱦᱮᱡ ᱟᱠᱟᱱᱟ, ᱚᱱᱟ ᱢᱟ ᱢᱟᱨᱮ ᱫᱷᱚᱨᱚᱢ ᱢᱟ ᱢᱟᱹᱞᱪᱷᱟᱹᱭᱮᱱᱟ, ᱱᱚᱣᱟ ᱠᱟᱛᱷᱟ ᱠᱤᱱ ᱢᱮᱱᱮᱫᱼᱟ, ᱫᱤᱱ ᱦᱤᱞᱳᱜ ᱠᱤᱱ ᱢᱮᱱᱟ᱾ ᱟᱫᱚ ᱛᱮᱦᱮᱧ ᱟᱹᱵᱤᱱ ᱥᱟᱫᱷᱟᱨᱚᱱ ᱥᱟᱞᱠᱷᱟᱱ ᱢᱩᱨᱢᱩ ᱛᱟᱹᱠᱤᱱᱟᱜ ᱠᱟᱛᱷᱟ ᱜᱮᱞᱤᱧ ᱢᱮᱱᱟ᱾ ᱥᱟᱞᱠᱷᱟᱱ ᱢᱩᱨᱢᱩ ᱛᱟᱹᱠᱤᱱ ᱜᱚᱢᱠᱮ ᱛᱟᱹᱠᱤᱱ ᱢᱟᱲᱟᱝ ᱦᱟᱺᱰᱤ ᱛᱮᱠᱚ ᱪᱷᱟᱹᱴᱭᱟᱹᱨ ᱞᱮᱫ ᱠᱤᱱᱟ᱾ ᱟᱹᱠᱤᱱ ᱱᱤᱛᱚᱜ ᱵᱮᱨᱮᱞ ᱫᱟᱜ ᱛᱮᱠᱤᱱ ᱪᱷᱟᱹᱴᱭᱟᱹᱨ ᱨᱩᱣᱟᱹᱲ ᱟᱠᱟᱱ ᱛᱮ, ᱵᱟᱝ ᱪᱮ? ᱢᱟ ᱜᱚᱢᱠᱮ ᱞᱟᱹᱭ ᱵᱤᱱ᱾ ᱵᱟᱝᱟ, ᱟᱹᱞᱤᱧ ᱱᱚᱣᱟ ᱪᱮᱛᱟᱱ ᱨᱮᱫᱚᱞᱤᱧ ᱢᱮᱱᱟ, ᱟᱫᱚ ᱦᱟᱺᱰᱤ ᱫᱚᱦᱚ ᱠᱟᱛᱮ ᱜᱮᱛᱚ ᱢᱤᱫ ᱦᱚᱲ ᱡᱟᱱᱟᱢ ᱫᱚᱨᱠᱟᱨ᱾ ᱵᱟᱝᱟ᱾ ᱡᱟᱱᱟᱢᱚᱜ ᱡᱚᱦᱚᱜ ᱦᱟᱺᱰᱤ ᱵᱚᱱ ᱞᱟᱜᱟᱣ ᱟᱠᱟᱫᱼᱟ, ᱟᱫᱚ ᱡᱟᱱᱟᱢᱚᱜ ᱡᱚᱦᱚᱜ ᱩᱱᱤ ᱫᱚ ᱛᱤᱥᱮ ᱡᱟᱱᱟᱢᱮᱭᱟ, ᱮᱱ ᱦᱤᱞᱳᱜ ᱦᱟᱺᱰᱤ ᱤᱥᱤᱱ ᱠᱚᱜ ᱫᱚᱨᱠᱟᱨ᱾ ᱟᱫᱚ ᱱᱚᱜᱼᱚ ᱱᱚᱝᱠᱟᱱ ᱠᱟᱛᱷᱟ᱾ ᱡᱟᱱᱟᱢᱚᱜ ᱨᱮ ᱦᱟᱺᱰᱤ ᱞᱟᱜᱟᱜ ᱠᱟᱱ ᱛᱟᱵᱚᱱᱟ᱾ ᱟᱫᱚ ᱜᱚᱢᱠᱮ, ᱱᱚᱜᱼᱚ ᱱᱚᱝᱠᱟᱱ, ᱟᱯᱮ ᱱᱚᱜᱼᱚ ᱱᱚᱝᱠᱟᱱ ᱯᱚᱭᱮᱱᱴ ᱠᱟᱛᱷᱟ ᱯᱮ ᱞᱟᱜᱟᱣᱟ ᱥᱮ, ᱢᱟᱱᱮ ᱵᱚᱦᱚᱜ ᱨᱮ ᱩᱭᱦᱟᱹᱨ ᱵᱩᱫᱽᱫᱷᱤ ᱜᱮ ᱵᱟᱭ ᱥᱮᱴᱮᱨᱚᱜᱼᱟ᱾ ᱢᱟᱱᱮ ᱛᱚᱛᱠᱟ ᱨᱮᱱᱟᱜ ᱩᱵ ᱠᱚᱯᱮ ᱨᱟᱹᱵᱩᱲ ᱥᱤᱴᱷᱟᱹ ᱦᱚᱪᱚ ᱞᱮᱭᱟ᱾ ᱟᱫᱚ ᱱᱚᱜᱼᱚ ᱱᱚᱣᱟ ᱤᱧ ᱫᱩᱧ ᱢᱮᱱᱟ, ᱱᱚᱜᱼᱚ ᱱᱚᱝᱠᱟᱱ, ᱟᱹᱵᱤᱱ ᱫᱚ ᱰᱷᱮᱨ ᱛᱮ ᱟᱹᱞᱤᱧ ᱠᱷᱚᱱ ᱵᱤᱱ ᱥᱤᱠᱷᱤᱛ ᱥᱮᱭᱟᱱᱟ, ᱟᱹᱵᱤᱱᱟᱜ ᱰᱤᱜᱽᱨᱤ ᱦᱚᱸ ᱢᱮᱱᱟᱜ ᱟᱠᱟᱫ, ᱵᱟᱲᱟᱭ ᱟᱠᱟᱫ ᱜᱮᱭᱟᱞᱤᱧ ᱟᱹᱵᱤᱱᱟᱜ ᱠᱟᱛᱷᱟ ᱡᱚᱛᱚᱣᱟᱜ ᱞᱤᱧ ᱵᱟᱲᱟᱭᱟ᱾ ᱟᱹᱵᱤᱱ ᱚᱠᱟ ᱞᱮᱠᱟᱱ ᱦᱚᱲ ᱠᱟᱱᱟ ᱵᱤᱱ, ᱡᱚᱛᱚᱣᱟᱜ ᱞᱤᱧ ᱵᱟᱲᱟᱭᱟ᱾ ᱟᱹᱵᱤᱱ ᱛᱤᱱᱟᱹᱜ ᱱᱟᱯᱟᱭ ᱦᱚᱲ ᱠᱟᱱᱟ ᱵᱤᱱ, ᱚᱱᱟ ᱦᱚᱸᱞᱤᱧ ᱵᱟᱲᱟᱭᱟ᱾ ᱟᱹᱵᱤᱱ ᱜᱮ ᱡᱚᱛᱚᱣᱟᱜ ᱵᱤᱱ ᱠᱚᱨᱟᱣ ᱛᱟᱦᱮᱸᱫ, ᱟᱹᱵᱤᱱ ᱜᱮ ᱦᱚᱲᱟᱜ ᱵᱩᱜᱤ ᱵᱟᱹᱲᱤᱡ ᱵᱤᱱ ᱛᱩᱞᱟᱹ ᱵᱟᱪᱷᱟᱣ ᱛᱟᱦᱮᱸᱫ, ᱚᱠᱟ ᱫᱚ ᱥᱟᱹᱨᱤ, ᱚᱠᱟ ᱫᱚ ᱠᱷᱟᱹᱞᱤ, ᱚᱠᱟ ᱫᱚ ᱱᱟᱯᱟᱭ, ᱚᱠᱟ ᱫᱚ ᱵᱟᱹᱲᱤᱡ, ᱚᱱᱟ ᱠᱚ ᱡᱚᱛᱚᱣᱟᱜ ᱵᱤᱱ ᱛᱩᱞᱟᱹ ᱡᱚᱠᱷᱟ ᱛᱟᱦᱮᱸᱫ᱾ ᱢᱮᱱᱠᱷᱟᱱ ᱛᱮᱦᱮᱧ ᱚᱠᱟ ᱞᱮᱠᱟᱱ ᱵᱷᱟᱭᱨᱟᱥ ᱦᱮᱡ ᱟᱠᱟᱱᱟ, ᱟᱹᱵᱤᱱᱟᱜ ᱚᱱᱛᱚᱨ ᱨᱮ ᱛᱟᱹᱯᱩᱜ ᱟᱠᱟᱱ ᱛᱮ, ᱟᱹᱵᱤᱱ ᱚᱱᱟ ᱵᱷᱟᱭᱨᱟᱥ ᱠᱷᱚᱱ ᱡᱮᱢᱚᱱ ᱨᱟᱱ ᱢᱩᱨᱜᱟᱹᱱ ᱜᱮ ᱵᱟᱞᱮ ᱮᱢ ᱫᱟᱲᱮᱭᱟᱵᱤᱱ ᱠᱟᱱᱟ, ᱡᱟᱦᱟᱸᱛᱮ ᱟᱹᱵᱤᱱ ᱵᱟᱞᱮ ᱵᱮᱥ ᱫᱟᱲᱮᱭᱟᱵᱤᱱ ᱠᱟᱱᱟ᱾ ᱱᱚᱣᱟ ᱫᱩᱠ ᱞᱤᱧ ᱵᱩᱡᱷᱟᱹᱣᱮᱫᱼᱟ᱾ ᱟᱹᱵᱤᱱ ᱢᱩᱨᱢᱩ ᱦᱩᱭ ᱠᱟᱛᱮ, ᱟᱵᱚ ᱥᱟᱞᱠᱷᱟᱱ ᱢᱩᱨᱢᱩ ᱜᱚᱢᱠᱮ ᱛᱟᱹᱠᱤᱱ ᱦᱚᱸ ᱢᱩᱨᱢᱩ ᱦᱩᱭ ᱠᱟᱛᱮ ᱱᱚᱣᱟ ᱠᱟᱛᱷᱟ ᱠᱚᱠᱤᱱ ᱢᱮᱱᱮᱫᱼᱟ, ᱟᱹᱞᱤᱧ ᱫᱚ ᱟᱹᱰᱤ ᱫᱩᱠ ᱟᱨ ᱟᱹᱰᱤ ᱫᱩᱠ ᱞᱤᱧ ᱵᱩᱡᱷᱟᱹᱣᱮᱫᱼᱟ᱾ ᱪᱮᱫᱟᱜ ᱥᱮ ᱟᱵᱚᱣᱟᱜ ᱦᱩᱸᱰᱟᱹ ᱦᱟᱹᱴᱤᱧ ᱟᱹᱵᱤᱱ ᱦᱚᱸᱵᱤᱱ ᱵᱟᱲᱟᱭ ᱟᱠᱟᱫ ᱜᱮᱭᱟ, ᱴᱩᱰᱩ, ᱨᱩᱥᱤᱠᱟ, ᱵᱮᱥᱨᱟ, ᱵᱟᱭᱟᱨ, ᱚᱱᱠᱟ ᱪᱮᱫ ᱞᱮᱠᱟ ᱦᱩᱸᱰᱟᱹ ᱦᱟᱹᱴᱤᱧ ᱛᱟᱵᱚᱱ ᱢᱮᱱᱟᱜ ᱟᱠᱟᱫ᱾ ᱟᱵᱚ ᱢᱩᱨᱢᱩ ᱴᱷᱟᱹᱠᱩᱨ, ᱢᱩᱨᱢᱩ ᱴᱷᱟᱹᱠᱩᱨ ᱦᱩᱭ ᱠᱟᱛᱮ ᱟᱵᱚᱣᱟᱜ ᱵᱚᱸᱜᱟ ᱵᱩᱨᱩ ᱟᱪᱟᱨ ᱵᱮᱵᱷᱟᱨ ᱡᱚᱛᱚᱣᱟᱜ ᱟᱵᱚᱜᱮ ᱥᱮᱫᱟᱭ ᱠᱚ ᱢᱮᱱᱟ ᱛᱟᱵᱚᱱ, ᱟᱵᱚ ᱜᱮᱵᱚ ᱫᱩᱜ ᱫᱚᱦᱚ ᱟᱠᱟᱫ ᱟᱵᱚᱣᱟᱜ ᱥᱮᱨᱣᱟ ᱟᱨ ᱟᱵᱚᱣᱟᱜ ᱵᱚᱸᱜᱟ ᱵᱩᱨᱩ ᱡᱚᱛᱚ ᱜᱮᱵᱚ ᱪᱮᱫ ᱥᱮᱯᱮᱧ ᱟᱹᱜᱩ ᱟᱠᱟᱫ ᱠᱚᱣᱟ ᱵᱚ, ᱟᱵᱚ ᱜᱮᱵᱚ ᱫᱮᱵᱟ ᱥᱮᱵᱟ ᱟᱹᱜᱩ ᱟᱠᱟᱫ ᱠᱚᱣᱟ᱾ ᱛᱮᱦᱮᱧ ᱟᱵᱚ ᱢᱩᱨᱢᱩ ᱦᱚᱲ ᱦᱩᱭ ᱠᱟᱛᱮ ᱱᱚᱣᱟ ᱠᱟᱛᱷᱟᱭ ᱢᱮᱱᱮᱫᱼᱟ, ᱱᱚᱣᱟ ᱫᱚ ᱟᱹᱞᱤᱧ ᱟᱹᱰᱤ ᱦᱤᱨᱠᱟᱹ ᱞᱤᱧ ᱵᱩᱡᱷᱟᱹᱣᱮᱫᱼᱟ ᱜᱚᱢᱠᱮ᱾ ᱛᱮᱦᱮᱧ ᱟᱹᱵᱤᱱ ᱢᱩᱨᱢᱩ ᱦᱩᱭ ᱠᱟᱛᱮ ᱱᱚᱣᱟ, ᱟᱹᱵᱤᱱ ᱱᱚᱣᱟ ᱢᱩᱨᱢᱩ, ᱟᱸᱡᱚᱢ ᱵᱤᱱ, ᱟᱸᱡᱚᱢ ᱵᱤᱱ, ᱟᱹᱵᱤᱱ ᱢᱩᱨᱢᱩ ᱦᱩᱭ ᱠᱟᱛᱮ ᱱᱚᱣᱟ ᱠᱟᱛᱷᱟ ᱵᱤᱱ ᱢᱮᱱᱮᱫᱼᱟ ᱪᱮ ᱛᱮᱦᱮᱧ ᱜᱤᱫᱽᱨᱟᱹ ᱦᱩᱭᱩᱜ ᱠᱟᱱᱟ, ᱜᱤᱫᱽᱨᱟᱹ ᱦᱩᱭᱩᱜ ᱡᱚᱦᱚᱜ ᱦᱟᱺᱰᱤ ᱫᱚᱨᱠᱟᱨ, ᱱᱚᱣᱟ ᱠᱟᱛᱷᱟ ᱵᱤᱱ ᱢᱮᱱ ᱠᱮᱜᱼᱟ᱾ ᱟᱨ ᱛᱮᱦᱮᱧ ᱟᱯᱮ ᱟᱹᱫᱤᱵᱟᱹᱥᱤ ᱥᱮᱸᱜᱮᱞ ᱚᱵᱷᱤᱡᱟᱱ ᱨᱮᱱ ᱟᱹᱵᱤᱱ ᱜᱚᱢᱠᱮ ᱠᱚᱠᱚ ᱢᱮᱱᱮᱫᱼᱟ ᱡᱮ ᱯᱤᱞᱪᱩ ᱦᱟᱲᱟᱢ ᱯᱤᱞᱪᱩ ᱵᱩᱲᱦᱤ ᱛᱤᱠᱤᱱ ᱜᱮ ᱦᱟᱺᱰᱤ ᱵᱟᱹᱠᱤᱱ ᱵᱮᱱᱟᱣ ᱞᱟᱜᱼᱟ, ᱱᱚᱣᱟ ᱠᱟᱛᱷᱟ ᱯᱮ ᱢᱮᱱᱮᱫ ᱛᱟᱵᱚᱱᱟ᱾ ᱯᱤᱞᱪᱩ ᱦᱟᱲᱟᱢ ᱯᱤᱞᱪᱩ ᱵᱩᱲᱦᱤ ᱛᱟᱹᱠᱤᱱ ᱦᱟᱺᱰᱤ ᱠᱤᱱ ᱵᱮᱱᱟᱣ ᱞᱮᱜᱼᱟ, ᱢᱮᱱᱠᱷᱟᱱ ᱱᱤᱛᱚᱜ ᱫᱷᱟᱹᱨᱤᱡ ᱯᱤᱞᱪᱩ ᱦᱟᱲᱟᱢ ᱯᱤᱞᱪᱩ ᱵᱩᱲᱦᱤ ᱛᱟᱹᱠᱤᱱ ᱢᱟ ᱵᱟᱹᱱᱩᱜ ᱟᱠᱟᱫ ᱠᱤᱱᱟ, ᱵᱚᱸᱜᱟ ᱫᱤᱥᱚᱢ ᱠᱤᱱ ᱪᱟᱞᱟᱣᱮᱱᱟ, ᱢᱟᱱᱮ ᱠᱤᱱ ᱜᱚᱡ ᱩᱛᱟᱹᱨᱮᱱ ᱜᱮᱭᱟ᱾ ᱢᱮᱱᱠᱷᱟᱱ ᱱᱤᱛᱚᱜ ᱦᱟᱺᱰᱤ ᱵᱚ ᱵᱟᱧᱪᱟᱣ ᱫᱚᱦᱚ ᱟᱠᱟᱫᱼᱟ᱾ ᱦᱟᱺᱰᱤ ᱵᱚ ᱵᱟᱧᱪᱟᱣ ᱫᱚᱦᱚ ᱟᱠᱟᱫᱼᱟ, ᱢᱟᱱᱮ ᱯᱤᱞᱪᱩ ᱦᱟᱲᱟᱢ ᱯᱤᱞᱪᱩ ᱵᱩᱲᱦᱤ ᱛᱟᱹᱠᱤᱱ ᱟᱹᱠᱤᱱ ᱵᱚᱭᱦᱟ ᱠᱤᱱ ᱛᱟᱦᱮᱸ ᱠᱟᱱᱟ, ᱟᱹᱠᱤᱱᱟᱜ ᱥᱚᱢᱚᱭ ᱨᱮ ᱵᱟᱯᱞᱟ ᱜᱟᱱ ᱞᱮᱱᱟ, ᱢᱮᱱᱠᱷᱟᱱ ᱱᱤᱛᱚᱜ ᱪᱮᱫᱟᱜ ᱵᱟᱭ ᱜᱟᱱᱚᱜ ᱠᱟᱱᱟ? ᱮᱱᱠᱷᱟᱱ ᱱᱚᱣᱟ ᱫᱚ ᱚᱠᱟ ᱞᱮᱠᱟᱱ ᱠᱟᱛᱷᱟ ᱠᱟᱱᱟ? ᱢᱟᱱᱮ ᱠᱟᱹᱴᱩᱵ ᱠᱟᱹᱲᱵᱩᱝ ᱠᱟᱛᱮ ᱡᱚᱛᱚ ᱞᱮᱠᱟᱱᱟᱜ ᱜᱮ ᱚᱰᱚᱠᱚᱜᱼᱟ, ᱵᱟᱲᱟᱭ ᱜᱮᱭᱟᱞᱤᱧ᱾ ᱢᱮᱱᱠᱷᱟᱱ ᱟᱵᱚ ᱢᱩᱨᱢᱩ ᱦᱚᱲ ᱦᱩᱭ ᱠᱟᱛᱮ ᱱᱚᱝᱠᱟ ᱡᱟᱹᱞᱩᱣᱟᱹ ᱠᱟᱛᱷᱟ ᱫᱚ ᱟᱞᱚᱯᱮ ᱠᱟᱛᱷᱟᱭ ᱛᱟᱵᱚᱱᱟ᱾ ᱟᱨ ᱛᱮᱦᱮᱧ ᱵᱤᱱ ᱢᱮᱱᱮᱜᱼᱟ ᱟᱹᱵᱤᱱ᱾ ᱛᱚᱵᱮ ᱜᱚᱢᱠᱮ, ᱟᱹᱞᱤᱧ ᱱᱚᱣᱟ ᱞᱤᱧ ᱢᱮᱱᱟ, ᱟᱹᱵᱤᱱ ᱥᱟᱞᱟᱜ ᱥᱮ ᱟᱹᱞᱤᱧ ᱥᱟᱞᱟᱜ ᱟᱞᱟᱝᱟᱜ ᱜᱟᱞᱢᱟᱨᱟᱣ ᱫᱚ ᱵᱟᱭ ᱯᱚᱴᱟᱜᱼᱟ᱾ ᱵᱟᱭ ᱯᱚᱴᱟᱣ ᱜᱮᱭᱟ᱾ ᱟᱹᱵᱤᱱ ᱧᱮᱞ ᱵᱤᱱ᱾ ᱛᱮᱦᱚᱸ ᱵᱟᱞᱮ ᱪᱟᱞᱟᱜ ᱠᱟᱱᱟ᱾ ᱥᱮ ᱥᱟᱞᱠᱷᱟᱱ ᱢᱩᱨᱢᱩ ᱟᱹᱵᱤᱱ ᱴᱷᱮᱱ ᱫᱚ ᱴᱷᱟᱸᱜᱟ ᱵᱟᱹᱲᱤ ᱠᱟᱛᱮ ᱫᱚ ᱵᱟᱭ ᱪᱟᱞᱟᱜ ᱠᱟᱱᱟ᱾ ᱵᱟᱝᱟ, ᱵᱟᱝᱟ, ᱚᱱᱟ ᱥᱚᱢᱟᱡᱽ ᱫᱚ ᱵᱟᱨ ᱦᱟᱹᱴᱤᱧ ᱨᱮ ᱦᱟᱹᱴᱤᱧ ᱮᱱᱟ᱾ ᱢᱤᱫ ᱦᱚᱲ ᱫᱚ ᱥᱟᱢᱟᱡᱤᱠ ᱠᱟᱹᱢᱤ ᱨᱮ ᱦᱟᱺᱰᱤ ᱵᱮᱵᱚᱦᱟᱨᱟ, ᱢᱤᱫ ᱦᱚᱲ ᱥᱟᱢᱟᱡᱤᱠ ᱠᱟᱹᱢᱤ ᱨᱮ ᱵᱟᱭ ᱵᱮᱵᱚᱦᱟᱨᱟ᱾ ᱟᱫᱚ ᱜᱚᱢᱠᱮ, ᱱᱚᱜᱼᱚᱭ ᱯᱮ ᱢᱮᱱᱮᱫ, ᱟᱸᱡᱚᱢ ᱵᱤᱱ, ᱟᱸᱡᱚᱢ ᱵᱤᱱ, ᱟᱸᱡᱚᱢ ᱵᱤᱱ, ᱟᱸᱡᱚᱢ ᱵᱤᱱ᱾ ᱟᱹᱵᱤᱱ ᱦᱚᱸ, ᱟᱹᱞᱤᱧ ᱦᱚᱸ ᱵᱟᱹᱵᱤᱱ ᱵᱚᱲᱦᱮ ᱫᱟᱲᱮᱭᱟᱞᱤᱧᱟ, ᱵᱚᱸᱜᱟᱭᱟᱵᱤᱱ ᱜᱮ ᱢᱮᱱᱛᱮ᱾ ᱟᱸᱡᱚᱢ ᱵᱤᱱ, ᱟᱸᱡᱚᱢ ᱵᱤᱱ᱾ ᱟᱹᱵᱤᱱ ᱱᱚᱣᱟ ᱠᱟᱛᱷᱟ ᱵᱤᱱ ᱢᱮᱱᱮᱫᱼᱟ, ᱛᱮᱦᱮᱧ ᱫᱚ ᱡᱟᱢᱜᱚᱲᱤᱭᱟᱹ ᱟᱹᱛᱩ ᱨᱮ, ᱟᱸᱡᱚᱢ ᱵᱤᱱ᱾ ᱚᱲᱟᱜ ᱵᱷᱤᱛᱟᱹᱨ ᱨᱮᱢᱟ ᱞᱤᱧ ᱵᱚᱸᱜᱟᱭᱮᱫ ᱜᱮᱭᱟ᱾ ᱵᱟᱝ, ᱟᱸᱡᱚᱢ ᱵᱤᱱ, ᱟᱸᱡᱚᱢ ᱵᱤᱱ᱾ ᱚᱠᱟᱨᱮ ᱤᱱᱟᱹ ᱦᱤᱞᱳᱜ ᱵᱤᱱ ᱢᱮᱱᱮᱫᱼᱟ, ᱟᱹᱞᱤᱧ ᱫᱚ ᱵᱟᱹᱞᱤᱧ ᱵᱚᱸᱜᱟᱭᱟ ᱵᱤᱱ ᱢᱮᱱ ᱠᱮᱜᱼᱟ, ᱵᱟᱹᱞᱤᱧ ᱪᱚᱰᱚᱨᱟ ᱵᱤᱱ ᱢᱮᱱᱮᱫᱼᱟ᱾ ᱟᱨ ᱛᱮᱦᱮᱧ ᱛᱮᱜᱮ ᱠᱟᱛᱷᱟ ᱵᱤᱱ ᱵᱟᱹᱞᱤᱧ ᱞᱟᱹᱭᱮᱫᱼᱟ, ᱚᱲᱟᱜ ᱨᱮᱱᱟᱜ ᱠᱟᱛᱷᱟ ᱞᱤᱧ ᱞᱟᱹᱭᱮᱫᱼᱟ᱾ ᱵᱟᱝᱟ, ᱵᱟᱝᱟ᱾ ᱵᱟᱹᱞᱤᱧ ᱧᱩᱭᱟ, ᱵᱟᱹᱞᱤᱧ ᱧᱩᱭᱟ᱾ ᱟᱸᱡᱚᱢ ᱵᱤᱱ, ᱟᱯᱮ ᱪᱮᱫ ᱞᱤᱧ ᱢᱮᱛᱟ ᱵᱤᱱᱟ, ᱟᱯᱮ ᱟᱹᱫᱤᱵᱟᱹᱥᱤ ᱥᱮᱸᱜᱮᱞ ᱚᱵᱷᱤᱡᱟᱱ ᱨᱮ ᱱᱚᱣᱟ ᱛᱟᱯᱮ ᱢᱮᱱᱟᱜᱼᱟ, ᱱᱤᱛᱚᱜ ᱢᱤᱫ ᱞᱮᱠᱟ ᱯᱮ ᱨᱚᱲ ᱠᱟᱜᱼᱟ, ᱟᱨᱦᱚᱸ ᱢᱤᱫ ᱞᱮᱠᱟ ᱫᱷᱤᱱᱟᱹᱝ ᱯᱮ ᱨᱚᱲᱟ, ᱚᱱᱟ ᱫᱚ ᱡᱮᱢᱚᱱ ᱟᱞᱚ ᱦᱩᱭᱩᱜ ᱢᱟ᱾ ᱟᱯᱮ ᱡᱩᱫᱤ ᱥᱟᱹᱨᱤᱜᱮ ᱱᱚᱣᱟ ᱫᱷᱚᱨᱚᱢ ᱨᱮ ᱵᱟᱝ ᱛᱟᱦᱮᱱ ᱥᱟᱱᱟᱭᱮᱫ ᱯᱮᱭᱟ, ᱮᱴᱟᱜ ᱫᱷᱚᱨᱚᱢ ᱛᱮ ᱥᱮᱱᱚᱜ ᱥᱟᱱᱟᱭᱮᱫ ᱯᱮᱭᱟ, ᱱᱚᱣᱟ ᱫᱷᱚᱨᱚᱢ ᱵᱟᱹᱜᱤ ᱠᱟᱛᱮ, ᱮᱱᱠᱷᱟᱱ ᱥᱮᱱᱚᱜ ᱯᱮ, ᱪᱮᱫ ᱦᱚᱸ ᱵᱟᱝᱟ᱾ ᱠᱤᱱᱛᱩ ᱟᱵᱚ ᱱᱚᱣᱟ ᱫᱷᱚᱨᱚᱢ ᱨᱮᱜᱮ ᱟᱵᱚ ᱥᱚᱢᱟᱱ ᱞᱮᱠᱟ ᱢᱤᱫᱴᱟᱝ ᱫᱷᱚᱨᱚᱢ ᱨᱮ ᱛᱟᱦᱮᱸ ᱠᱟᱛᱮ ᱟᱨ ᱦᱟᱱᱟ ᱱᱚᱣᱟ ᱵᱷᱮᱜᱮᱫ ᱵᱷᱮᱜᱟᱨ ᱫᱚ ᱟᱞᱚᱯᱮ ᱢᱮᱱ ᱛᱟᱵᱚᱱᱟ᱾ ᱱᱚᱣᱟ ᱫᱚ ᱟᱹᱰᱤ ᱢᱟᱨᱟᱝ ᱵᱟᱹᱲᱤᱡ ᱠᱟᱱᱟ᱾ ᱛᱮᱦᱮᱧ ᱟᱯᱮ ᱯᱮ ᱢᱮᱱᱮᱫ ᱛᱟᱵᱚᱱᱟ ᱤᱭᱩᱴᱩᱵᱽ ᱠᱚᱨᱮ ᱡᱮ ᱱᱩᱠᱩ ᱡᱟᱢᱜᱚᱲᱤᱭᱟᱹ ᱨᱮ ᱡᱟᱦᱟᱸ ᱛᱤᱱᱟᱹᱜ ᱠᱚ ᱫᱩᱯᱲᱩᱵ ᱞᱟᱹᱜᱤᱫ, ᱵᱤᱪᱟᱹᱨ ᱞᱟᱹᱜᱤᱫ ᱠᱚ, ᱱᱩᱠᱩ ᱫᱚ ᱥᱚᱢᱟᱡᱽ ᱵᱟᱧᱪᱟᱣ, ᱡᱟᱹᱛᱤ ᱫᱷᱚᱨᱚᱢ ᱵᱟᱧᱪᱟᱣ ᱫᱚ ᱵᱟᱝᱟ, ᱱᱩᱠᱩ ᱫᱚ ᱦᱟᱺᱰᱤ ᱵᱟᱧᱪᱟᱣ ᱠᱚ ᱦᱤᱡᱩᱜ ᱠᱟᱱᱟ᱾ ᱚᱱᱟ ᱠᱟᱛᱷᱟ ᱯᱮ ᱢᱮᱱᱮᱫᱼᱟ, ᱟᱹᱵᱤᱱ ᱦᱚᱸ ᱟᱹᱵᱤᱱᱟᱜ ᱤᱭᱩᱴᱩᱵᱽ ᱨᱮ ᱪᱮ ᱚᱠᱟ ᱢᱤᱫᱴᱟᱝ ᱤᱭᱟᱹ ᱨᱮᱵᱤᱱ ᱢᱮᱱ ᱟᱠᱟᱫᱼᱟ, ᱚᱱᱟ ᱠᱟᱛᱷᱟ ᱵᱤᱱ ᱢᱮᱱ ᱟᱠᱟᱫᱼᱟ, ᱡᱟᱦᱟᱸ ᱞᱮᱠᱟ ᱡᱟᱢᱜᱚᱲᱤᱭᱟᱹ ᱟᱹᱛᱩ ᱨᱮ ᱵᱤᱪᱟᱹᱨ ᱦᱩᱭᱩᱜᱼᱟ ᱢᱮᱱᱛᱮ 27 ᱛᱟᱹᱨᱤᱠᱷ, 26 ᱛᱟᱹᱨᱤᱠᱷ ᱢᱤᱫᱴᱟᱝ ᱵᱷᱤᱰᱤᱭᱳ ᱵᱤᱱ ᱟᱲᱟᱜ ᱟᱠᱟᱫᱼᱟ ᱵᱟᱝ ᱫᱚ? ᱚᱱᱟ ᱨᱮ ᱪᱮᱫ ᱞᱮᱠᱟ ᱵᱤᱱ ᱢᱮᱱ ᱠᱮᱜᱼᱟ? ᱵᱩᱞᱩ ᱢᱟᱹᱡᱷᱤ ᱵᱤᱱ ᱢᱮᱱ ᱠᱮᱫᱮᱭᱟ᱾ ᱵᱟᱝᱟ, ᱦᱟᱨᱟᱪᱟᱸᱫᱽ ᱢᱩᱨᱢᱩ ᱵᱩᱞᱩ ᱢᱟᱹᱡᱷᱤ, ᱚᱱᱟ ᱵᱤᱱ ᱢᱮᱱ ᱠᱮᱜᱼᱟ᱾ ᱢᱮᱱᱠᱷᱟᱱ ᱵᱩᱞᱩ ᱢᱟᱹᱡᱷᱤ ᱟᱹᱵᱤᱱᱮ ᱥᱮᱯᱮᱧ ᱨᱟᱠᱟᱵ ᱠᱮᱫ ᱵᱤᱱᱟ, ᱟᱹᱵᱤᱱᱟᱜ ᱡᱚᱛᱚᱣᱟᱜ ᱮ ᱛᱚᱨᱟᱣ ᱠᱮᱜᱼᱟ, ᱢᱮᱱᱠᱷᱟᱱ ᱛᱮᱦᱮᱧ ᱛᱮᱜᱮ ᱵᱩᱞ ᱮᱱᱟᱭ᱾ ᱴᱷᱤᱠ ᱜᱮᱭᱟ, ᱵᱩᱞᱩᱜ ᱠᱟᱱᱟᱭ, ᱪᱮᱫ ᱦᱚᱸ ᱵᱟᱝ ᱠᱟᱱᱟ, ᱠᱤᱱᱛᱩ ᱩᱱᱤ ᱫᱚ ᱵᱩᱞ ᱫᱚ ᱚᱠᱟ ᱞᱮᱠᱟ ᱵᱤᱱ ᱪᱟᱵᱟ ᱦᱚᱪᱚᱭᱟ ᱱᱤᱡᱮᱨᱤᱡ ᱵᱟᱵᱟ ᱠᱷᱟᱱ ᱫᱚ? ᱟᱹᱵᱤᱱ ᱰᱟᱭᱨᱮᱠᱴ ᱵᱤᱱ ᱠᱩᱴᱟᱹᱢᱮᱭᱟ ᱪᱮ ᱵᱤᱱ ᱪᱤᱠᱟᱹᱭᱟ? ᱩᱱᱤ ᱫᱚ ᱟᱹᱵᱤᱱ ᱜᱮ ᱵᱩᱡᱷᱟᱹᱣ ᱦᱩᱭᱩᱜ ᱛᱟᱹᱵᱤᱱᱟ, "ᱵᱟᱵᱟ, ᱟᱢᱮᱢ ᱜᱟᱹᱞᱛᱤᱭᱮᱜᱼᱟ, ᱟᱢᱮᱢ ᱱᱚᱝᱠᱟᱭᱮᱜᱼᱟᱢ᱾" ᱠᱤᱱᱛᱩ ᱟᱢ ᱮᱴᱟᱜ ᱥᱚᱝᱜᱚᱴᱷᱚᱱ ᱨᱮ ᱪᱮ ᱦᱟᱱᱟ ᱥᱮᱴᱮᱨ ᱠᱟᱛᱮ ᱪᱮ ᱟᱹᱰᱤ ᱪᱮᱛᱟᱱ ᱨᱟᱠᱟᱵ ᱠᱟᱛᱮ ᱟᱢᱮ ᱚᱞ ᱯᱟᱲᱦᱟᱣ ᱦᱚᱪᱚ ᱠᱮᱫ ᱢᱮᱭᱟ, ᱥᱤᱠᱷᱤᱛ ᱥᱮᱭᱟᱱ ᱦᱚᱪᱚ ᱠᱮᱫ ᱢᱮᱭᱟ, ᱛᱟᱭᱚᱢ ᱫᱚ ᱟᱢ ᱫᱚ ᱥᱤᱠᱷᱱᱟᱹᱛ ᱛᱟᱦᱮᱱ ᱛᱩᱞᱩᱡ ᱟᱭᱳᱼᱵᱟᱵᱟᱢ ᱛᱷᱟᱹᱭᱟᱹ ᱠᱤᱱᱟ᱾ ᱱᱚᱣᱟ ᱫᱚ ᱟᱹᱰᱤ ᱢᱟᱨᱟᱝ ᱵᱟᱹᱲᱤᱡ ᱠᱟᱱᱟ ᱜᱚᱢᱠᱮ᱾ ᱟᱹᱵᱤᱱ ᱡᱟᱦᱟᱸ ᱛᱤᱱᱟᱹᱜ ᱜᱮ ᱥᱤᱠᱠᱷᱤᱛ ᱟᱠᱟᱱ ᱨᱮᱦᱚᱸ ᱵᱤᱱ, ᱢᱮᱱᱠᱷᱟᱱ ᱱᱚᱣᱟ ᱫᱚ ᱟᱹᱞᱤᱧ ᱡᱟᱱᱟᱢ ᱵᱟᱵᱟ ᱦᱚᱸ ᱱᱚᱣᱟ ᱞᱤᱧ ᱢᱮᱛᱟᱭᱟ᱾ ᱡᱟᱱᱟᱢ ᱵᱟᱵᱟ ᱢᱟᱲᱟᱝ ᱡᱟᱦᱟᱸ ᱞᱮᱠᱟᱭ ᱞᱟᱹᱭ ᱟᱹᱞᱤᱧᱟ, ᱟᱹᱭᱩᱨ ᱵᱩᱡᱷᱟᱹᱣ ᱞᱤᱧᱟ, ᱡᱩᱫᱤ ᱥᱮᱬᱟ ᱠᱟᱛᱮ ᱚᱱᱟᱭ ᱢᱮᱛᱟᱞᱤᱧᱟ, "ᱵᱟᱹᱵᱩ, ᱱᱚᱣᱟ ᱫᱚ ᱜᱟᱹᱞᱛᱤ ᱜᱮᱭᱟ", ᱮᱱᱠᱷᱟᱱ ᱚᱱᱟ ᱫᱚ ᱛᱤᱥ ᱦᱚᱸ ᱵᱟᱹᱞᱤᱧ ᱢᱟᱱᱟᱣᱟ᱾ ᱪᱮᱫᱟᱜ ᱥᱮ ᱟᱹᱞᱤᱧᱟᱜ ᱵᱩᱫᱽᱫᱷᱤ ᱨᱮ ᱡᱚᱠᱷᱚᱱ ᱠᱷᱚᱛ ᱞᱟᱜᱟᱜ ᱠᱟᱱᱟ, ᱩᱱ ᱡᱚᱦᱚᱜ ᱢᱟ ᱚᱱᱟ ᱠᱷᱚᱛ ᱜᱮ ᱮᱢ ᱟᱠᱟᱫ ᱫᱚᱭ᱾ ᱚᱱᱟ ᱛᱮᱜᱮ ᱟᱹᱞᱤᱧ ᱥᱤᱠᱷᱱᱟᱹᱛ ᱟᱠᱟᱫ ᱞᱤᱧ ᱫᱚ᱾ ᱢᱮᱱᱠᱷᱟᱱ ᱛᱮᱦᱮᱧ ᱟᱹᱞᱤᱧᱟᱜ ᱵᱤᱫᱟᱹᱞ ᱨᱮ ᱯᱟᱲᱟᱜ ᱠᱟᱱ ᱠᱷᱟᱱ ᱢᱮᱱᱟᱭ, "ᱵᱟᱝᱟ ᱵᱟᱹᱵᱩ, ᱚᱱᱟ ᱫᱚ ᱵᱟᱹᱲᱤᱡ ᱜᱮᱭᱟ", ᱟᱫᱚ ᱵᱮᱥᱟᱜ ᱫᱚ ᱚᱱᱟ ᱫᱚ ᱢᱮᱱᱟ ᱠᱷᱟᱨᱟᱯ ᱜᱮᱭᱟ᱾ ᱚᱱᱟ ᱫᱚ ᱟᱹᱞᱤᱧ ᱫᱚ ᱵᱟᱹᱞᱤᱧ ᱯᱟᱹᱛᱭᱟᱹᱜᱼᱟ ᱜᱚᱢᱠᱮ᱾ ᱟᱫᱚ ᱟᱹᱵᱤᱱ ᱫᱚ ᱟᱹᱰᱤ ᱢᱟᱨᱟᱝ ᱥᱮᱭᱟᱱ ᱦᱚᱲ ᱠᱟᱱᱟ ᱵᱤᱱ, ᱜᱮᱭᱟᱱ ᱦᱚᱲ ᱠᱟᱱᱟ ᱵᱤᱱ, ᱵᱟᱲᱟᱭᱟᱞᱤᱧ ᱟᱹᱵᱤᱱᱟᱜ ᱠᱟᱛᱷᱟ᱾ ᱟᱹᱵᱤᱱ ᱮᱢᱟᱱ ᱛᱮᱢᱟᱱ ᱯᱨᱳᱜᱨᱟᱢ ᱠᱚᱨᱮ ᱡᱟᱡᱽ ᱦᱚᱸᱵᱤᱱ ᱠᱚᱨᱟᱣ ᱛᱟᱦᱮᱸᱫ, ᱡᱟᱡᱮᱥ ᱦᱚᱸᱵᱤᱱ ᱠᱚᱨᱟᱣ ᱛᱟᱦᱮᱸᱫ᱾ ᱟᱨ ᱡᱚᱛᱚᱣᱟᱜ ᱵᱷᱩᱞ ᱵᱷᱟᱞ ᱡᱚᱛᱚᱣᱟᱜ ᱵᱤᱱ ᱵᱟᱪᱷᱟᱣ ᱠᱚ ᱛᱟᱦᱮᱸᱫ, ᱡᱚᱛᱚᱣᱟᱜ ᱵᱤᱱ ᱛᱩᱞᱟᱹ ᱢᱟᱢᱞᱟᱭ ᱛᱟᱦᱮᱸᱫ᱾ ᱢᱮᱱᱠᱷᱟᱱ ᱛᱮᱦᱮᱧ ᱟᱹᱵᱤᱱ ᱞᱮᱠᱟᱱ ᱦᱚᱲ ᱚᱠᱟ ᱞᱮᱠᱟᱱᱟᱜ ᱦᱤᱸᱥᱤᱫ ᱦᱚᱭ ᱛᱮᱵᱤᱱ ᱦᱮᱞᱠᱟᱣ ᱮᱱᱟ, ᱵᱟᱹᱞᱤᱧ ᱴᱷᱤᱠᱟᱹ ᱫᱟᱲᱮᱭᱟᱜ ᱠᱟᱱᱟ ᱜᱚᱢᱠᱮ᱾ ᱟᱫᱚ ᱫᱩᱠ ᱫᱚ ᱱᱚᱣᱟ ᱞᱤᱧ ᱵᱩᱡᱷᱟᱹᱣᱟ, ᱢᱩᱨᱢᱩ ᱦᱚᱲ ᱦᱩᱭ ᱠᱟᱛᱮ ᱰᱷᱮᱨ ᱛᱮᱫ ᱱᱚᱣᱟ ᱛᱟᱵᱚᱱ ᱠᱟᱛᱷᱟ ᱯᱮ ᱢᱮᱱᱮᱜᱼᱟ᱾ ᱱᱚᱣᱟ ᱜᱮ ᱟᱹᱞᱤᱧ ᱫᱚ ᱢᱩᱨᱢᱩ ᱠᱷᱚᱱ ᱠᱟᱹᱴᱤᱡ ᱱᱟᱥᱮᱱᱟᱜ ᱵᱷᱤᱱᱟᱹ ᱫᱷᱟᱨᱟ ᱯᱮ ᱚᱞᱚᱜ ᱠᱷᱟᱱ ᱫᱚ ᱟᱹᱰᱤ ᱱᱟᱯᱟᱭ ᱞᱤᱧ ᱠᱩᱥᱤᱜᱼᱟ᱾ ᱛᱮᱦᱮᱧ ᱟᱯᱮ ᱯᱮ ᱢᱮᱱᱮᱜᱼᱟ, ᱵᱟᱝᱟ, ᱟᱹᱰᱤ ᱦᱚᱲ ᱠᱚ ᱢᱮᱱᱟᱜ ᱠᱚᱣᱟ, ᱟᱹᱫᱤᱵᱟᱹᱥᱤ ᱥᱮᱸᱜᱮᱞ ᱚᱵᱷᱤᱡᱟᱱ ᱨᱮ ᱡᱟᱦᱟᱸ ᱟᱹᱰᱤ ᱜᱚᱢᱠᱮ ᱥᱟᱞᱟᱜ ᱨᱚᱯᱚᱲ ᱦᱩᱭᱩᱜ ᱠᱟᱱᱟ, ᱢᱮᱱᱮᱜᱼᱟ ᱠᱚ ᱪᱷᱟᱹᱛᱤᱠ ᱠᱚ ᱵᱟᱠᱚ ᱵᱩᱞᱩᱜ ᱠᱟᱱᱟ ᱚᱱᱟ ᱵᱷᱳᱜᱽ ᱛᱮ, ᱟᱵᱚᱣᱟᱜ ᱚᱱᱟ ᱵᱷᱳᱜᱽ ᱛᱮᱵᱚ ᱵᱩᱞᱩᱜ ᱠᱟᱱᱟ᱾ ᱟᱫᱚ ᱪᱷᱟᱹᱛᱤᱠ ᱠᱚ ᱛᱩᱞᱩᱡ ᱡᱩᱫᱤᱢ ᱥᱟᱞᱟᱜᱚᱜᱼᱟ, ᱮᱱᱠᱷᱟᱱ ᱡᱟᱦᱟᱸ ᱯᱮ ᱢᱮᱱᱮᱜᱼᱟ, ᱯᱤᱞᱪᱩ ᱦᱟᱲᱟᱢ ᱯᱤᱞᱪᱩ ᱵᱩᱲᱦᱤ ᱵᱚᱭᱦᱟ ᱛᱟᱹᱠᱤᱱ ᱟᱹᱠᱤᱱ ᱵᱟᱯᱞᱟ ᱜᱟᱱ ᱮᱱᱟ, ᱱᱤᱛᱚᱜ ᱵᱟᱭ ᱜᱟᱱᱚᱜᱼᱟ, ᱮᱱᱠᱷᱟᱱ ᱟᱵᱚ ᱯᱚᱭᱮᱱᱴ ᱫᱚ ᱤᱱᱟᱹ ᱛᱮᱜᱮ ᱦᱤᱡᱩᱜᱼᱟ᱾ ᱪᱮᱫᱟᱜ ᱥᱮ ᱪᱷᱟᱹᱛᱤᱠ ᱫᱚ ᱱᱤᱡᱮᱨ ᱵᱚᱭᱦᱟ ᱞᱮᱠᱟ, ᱢᱟᱱᱮ ᱦᱟᱛᱚᱢ, ᱢᱟᱢᱚ, ᱦᱚᱯᱚᱱ ᱮᱨᱟ ᱠᱚᱵᱚ ᱫᱚᱦᱚ ᱠᱚᱣᱟ, ᱮᱱᱠᱷᱟᱱ ᱚᱱᱟ ᱞᱟᱭᱤᱱ ᱥᱮᱫ ᱪᱟᱞᱟᱜᱼᱟ᱾ ᱮᱱᱠᱷᱟᱱ ᱢᱟ ᱠᱟᱛᱷᱟ ᱛᱟᱵᱤᱱ ᱩᱭᱦᱟᱹᱨ ᱵᱤᱱ, ᱟᱹᱵᱤᱱ ᱢᱮᱱᱮᱫᱼᱟ ᱵᱤᱱ ᱛᱮᱦᱮᱧ ᱜᱤᱫᱽᱨᱟᱹ ᱦᱩᱭᱩᱜ ᱠᱟᱱᱟ, ᱤᱱᱟᱹ ᱦᱤᱞᱳᱜ ᱦᱟᱺᱰᱤ ᱪᱮᱫᱟᱜ ᱵᱟᱵᱚ ᱦᱟᱺᱰᱤᱭᱮᱜᱼᱟ? ᱟᱫᱚ ᱟᱹᱵᱤᱱ ᱦᱚᱸ ᱜᱚᱢᱠᱮ ᱢᱤᱫᱴᱟᱝ ᱜᱤᱫᱽᱨᱟᱹ ᱟᱯᱟᱛ ᱠᱟᱱ ᱜᱮᱭᱟᱵᱤᱱ ᱯᱟᱞᱮ᱾ ᱟᱫᱚ ᱟᱹᱵᱤᱱ ᱦᱚᱸ ᱱᱟᱥᱮᱱᱟᱜ ᱩᱭᱦᱟᱹᱨ ᱵᱤᱱ ᱡᱮ ᱛᱮᱦᱮᱧ ᱫᱚ ᱟᱦᱟᱨ ᱯᱩᱠᱷᱨᱤ ᱨᱮ ᱫᱟᱜ ᱯᱮᱨᱮᱡ ᱟᱠᱟᱱᱟ ᱢᱮᱱᱛᱮ ᱛᱮᱦᱮᱧ ᱫᱚ ᱜᱤᱫᱽᱨᱟᱹ ᱦᱩᱭᱩᱜ ᱠᱷᱟᱱ ᱪᱚ ᱰᱨᱟᱢ ᱛᱤᱧ ᱵᱷᱩᱨᱟᱹᱜ ᱟᱹᱜᱩ ᱜᱚᱫᱟ, ᱚᱱᱟ ᱠᱟᱛᱷᱟ ᱵᱤᱱ ᱢᱮᱱ ᱠᱮᱜᱼᱟ᱾ ᱟᱫᱚ ᱢᱟ ᱛᱚᱵᱮ, ᱟᱨ ᱱᱚᱣᱟ ᱠᱟᱛᱷᱟ ᱦᱚᱸᱠᱚ ᱢᱮᱱᱟ, ᱡᱟᱦᱟᱸᱭ ᱦᱟᱺᱰᱤ ᱵᱟᱞᱟ ᱠᱟᱱᱟᱭ ᱩᱱᱤ ᱫᱚ ᱦᱟᱺᱰᱤ ᱴᱩᱠᱩᱡ ᱫᱤᱯᱤᱞ ᱠᱟᱛᱮ ᱜᱚᱴᱟᱭ ᱫᱟᱬᱟᱱ ᱢᱟ, ᱚᱱᱟ ᱦᱚᱸᱠᱚ ᱢᱮᱱᱮᱜᱼᱟ᱾ ᱛᱚ ᱟᱫᱚ ᱱᱚᱜᱼᱚ ᱱᱚᱣᱟ ᱠᱟᱛᱷᱟ ᱜᱮ ᱟᱹᱰᱤ ᱢᱟᱨᱟᱝ ᱵᱟᱹᱲᱤᱡᱚᱜ ᱠᱟᱱᱟ ᱜᱚᱢᱠᱮ᱾ ᱛᱚᱵᱮ ᱛᱮᱦᱮᱧ ᱟᱵᱚ ᱫᱟᱜ ᱫᱷᱚᱨᱚᱢ ᱵᱚ ᱢᱮᱱ ᱠᱷᱟᱱ ᱫᱚ ᱪᱮᱫ ᱟᱫᱚ ᱜᱚᱴᱟ ᱧᱤᱫᱟᱹ ᱵᱚ ᱫᱟᱜ ᱯᱚᱴᱚᱢᱚᱜ ᱠᱟᱱᱛᱮ? ᱵᱟᱝᱟ ᱪᱮ? ᱚᱱᱠᱟ ᱜᱮ ᱧᱮᱞ ᱵᱤᱱ, ᱥᱟᱞᱠᱷᱟᱱ ᱢᱩᱨᱢᱩ ᱦᱚᱸ ᱚᱠᱟ ᱦᱤᱥᱟᱹᱵ ᱛᱮ ᱱᱚᱣᱟ ᱠᱟᱹᱢᱤ ᱠᱟᱱᱟ, ᱩᱱᱟᱹᱜ ᱥᱩᱜ ᱥᱩᱛᱨᱩᱜ ᱵᱷᱤᱛᱟᱹᱨ ᱵᱟᱦᱮᱨ ᱠᱟᱛᱷᱟ ᱵᱟᱹᱞᱤᱧ ᱢᱮᱱ ᱫᱟᱲᱮᱭᱟᱜ ᱠᱟᱱᱟ, ᱢᱮᱱᱠᱷᱟᱱ ᱱᱚᱣᱟ ᱫᱚ ᱟᱹᱞᱤᱧ ᱦᱚᱸ ᱟᱹᱰᱤ ᱢᱟᱨᱟᱝ ᱵᱟᱹᱲᱤᱡ ᱟᱨ ᱟᱹᱰᱤ ᱢᱟᱨᱟᱝ ᱫᱩᱠ ᱞᱤᱧ ᱵᱩᱡᱷᱟᱹᱣᱮᱫᱼᱟ᱾ ᱪᱮᱫᱟᱜ ᱥᱮ ᱢᱩᱨᱢᱩ ᱦᱚᱲ ᱦᱩᱭ ᱠᱟᱛᱮ ᱱᱚᱣᱟ ᱠᱟᱛᱷᱟᱭ ᱢᱮᱱᱮᱫᱼᱟ᱾ ᱚᱠᱚᱭ ᱦᱚᱸ ᱩᱱᱟᱹᱜ ᱦᱚᱲ ᱵᱟᱹᱱᱩᱜ ᱚᱱᱠᱟ ᱵᱟᱠᱚ ᱢᱮᱱᱮᱫᱼᱟ ᱚᱱᱠᱟᱱ ᱠᱟᱛᱷᱟ, ᱢᱮᱱᱠᱷᱟᱱ ᱥᱟᱞᱠᱷᱟᱱ ᱢᱩᱨᱢᱩ ᱪᱮᱫ ᱦᱤᱥᱟᱹᱵ ᱛᱮ ᱱᱚᱣᱟᱭ ᱢᱮᱱᱮᱫᱼᱟ? ᱟᱡᱛᱮ ᱟᱡ ᱮ ᱞᱟᱹᱭᱚᱜ ᱠᱟᱱᱟ, "ᱤᱧ ᱜᱮ ᱢᱟᱨᱟᱝ ᱱᱮᱛᱟ", ᱚᱱᱟ ᱦᱚᱸᱞᱤᱧ ᱟᱸᱡᱚᱢ ᱟᱠᱟᱫᱼᱟ, ᱧᱮᱞ ᱟᱠᱟᱫ ᱞᱤᱧ᱾ ᱟᱨ ᱟᱡ ᱜᱮ ᱢᱮᱱᱟ, "ᱤᱧ ᱜᱮ ᱢᱟᱨᱟᱝ ᱜᱩᱨᱩ, ᱤᱧ ᱜᱮ ᱥᱮᱵᱟᱧ ᱯᱮ᱾" ᱠᱤᱱᱛᱩ ᱡᱟᱦᱟᱸᱭ ᱨᱟᱭᱨᱚᱝᱯᱩᱨ ᱨᱤᱱ ᱥᱮᱫᱤᱡ ᱛᱟᱵᱚᱱ ᱪᱤᱞᱤ ᱠᱚ ᱢᱮᱱᱟ ᱯᱮ, ᱮᱥᱮᱠᱟ ᱥᱩᱛᱨᱮᱛ ᱢᱟᱱ ᱥᱩᱱᱫᱚᱨ ᱢᱳᱦᱚᱱ ᱦᱮᱢᱵᱨᱚᱢ ᱜᱚᱢᱠᱮ ᱛᱟᱹᱠᱤᱱ, ᱢᱤᱫᱴᱟᱝ ᱠᱩᱠᱞᱤ ᱨᱮᱱᱟᱜ ᱛᱮᱞᱟ ᱠᱤᱱ ᱮᱢ ᱞᱮᱜᱼᱟ, ᱡᱮᱢᱚᱱ ᱥᱟᱶᱛᱟ ᱥᱚᱸᱜᱷᱟᱨᱮ ᱜᱚᱭᱟᱜ ᱛᱩᱭᱩ᱾ ᱢᱮᱱᱠᱷᱟᱱ ᱱᱤᱛᱚᱜ ᱫᱚ ᱚᱱᱟ ᱜᱚᱭᱟᱜ ᱛᱩᱭᱩ ᱨᱮᱱᱟᱜ ᱠᱟᱛᱷᱟ ᱥᱟᱹᱨᱤᱜ ᱠᱟᱱᱟ ᱟᱨ ᱯᱩᱥᱴᱟᱹ ᱯᱩᱥᱴᱟᱹ ᱞᱤᱧ ᱧᱮᱧᱟᱢᱮ ᱠᱟᱱᱟ᱾ ᱟᱫᱚ ᱜᱚᱢᱠᱮ, ᱟᱹᱵᱤᱱ ᱥᱟᱞᱟᱜ ᱜᱟᱞᱢᱟᱨᱟᱣ ᱠᱟᱛᱮ ᱚᱱᱟ ᱡᱟᱦᱟᱸ ᱛᱤᱱᱟᱹᱜ ᱥᱮᱛᱟ ᱪᱟᱭᱞᱚᱢ ᱫᱚ ᱡᱟᱦᱟᱸ ᱛᱤᱱᱟᱹᱜ ᱜᱩᱲ ᱜᱚᱛᱚᱢ ᱠᱟᱛᱮ ᱵᱤᱱ ᱥᱮᱠᱟᱣ ᱠᱟᱛᱮ ᱵᱤᱱ ᱥᱚᱡᱷᱮ ᱨᱮᱦᱚᱸ, ᱚᱱᱟ ᱫᱚ ᱵᱟᱝ ᱥᱚᱡᱷᱮᱜ ᱜᱮᱭᱟ᱾ ᱟᱨ ᱥᱟᱞᱠᱷᱟᱱ ᱢᱩᱨᱢᱩ ᱟᱛᱮ ᱟᱹᱭᱩᱨ ᱦᱚᱨ ᱛᱮ ᱡᱟᱦᱟᱸ ᱛᱤᱱᱟᱹᱜ ᱯᱮ ᱥᱮᱱᱚᱜ ᱠᱟᱱᱟ, ᱥᱮᱱᱚᱜ ᱯᱮ, ᱢᱮᱱᱠᱷᱟᱱ ᱱᱤᱛᱚᱜ ᱫᱚ ᱥᱮᱱᱚᱜ ᱫᱚ ᱱᱚᱝᱠᱟ ᱦᱩᱭᱩᱜ ᱠᱟᱱᱟ᱾ ᱡᱷᱟᱹᱞ ᱡᱷᱟᱹᱞᱟᱜ ᱢᱟ ᱤᱨ ᱪᱟᱵᱟ ᱟᱠᱟᱫ ᱯᱮ, ᱱᱚᱛᱮ ᱨᱮ ᱵᱟᱭ ᱧᱟᱢᱚᱜ ᱠᱟᱱᱟ᱾ ᱱᱚᱣᱟ ᱥᱮᱱᱚᱜ ᱫᱚ ᱦᱩᱭᱩᱜ ᱠᱟᱱᱟ ᱡᱮᱢᱚᱱ ᱡᱟᱱᱟᱢ ᱟᱲᱟᱜ ᱵᱟᱹᱜᱤ ᱠᱟᱛᱮ ᱱᱟᱹᱭᱦᱟᱹᱨ ᱯᱮ ᱥᱮᱱᱚᱜ ᱠᱟᱱᱟ᱾ ᱱᱟᱹᱭᱦᱟᱹᱨ ᱥᱮᱱ ᱠᱟᱛᱮ ᱥᱤᱵᱤᱞ ᱥᱤᱵᱤᱞ ᱱᱟᱦᱟᱜ ᱡᱚᱠᱷᱚᱱ ᱦᱟᱸᱜ ᱯᱮ ᱡᱚᱢ ᱪᱟᱵᱟᱭ ᱛᱟᱵᱚᱱᱟ, ᱩᱱ ᱡᱚᱦᱚᱜ ᱡᱮᱢᱚᱱ ᱡᱟᱱᱟᱢ ᱚᱲᱟᱜ ᱪᱮ ᱵᱩᱠᱟᱹ ᱛᱚᱯᱟ ᱟᱹᱛᱩ ᱫᱤᱥᱚᱢ ᱚᱲᱟᱜ ᱫᱩᱣᱟᱹᱨ ᱫᱚ ᱟᱞᱚᱯᱮ ᱩᱭᱦᱟᱹᱨ ᱛᱟᱵᱚᱱᱟ᱾ ᱱᱤᱭᱟᱹ ᱜᱮ ᱟᱹᱞᱤᱧ ᱢᱮᱱ, ᱟᱨ ᱵᱟᱹᱲᱛᱤ ᱵᱟᱹᱞᱤᱧ ᱢᱮᱱᱟ᱾ ᱟᱫᱚ ᱟᱹᱵᱤᱱ ᱱᱚᱣᱟ ᱢᱮᱱᱮᱫᱼᱟ ᱵᱤᱱ, ᱪᱮᱫ ᱦᱟᱥᱟ ᱵᱷᱟᱥᱟ ᱡᱟᱹᱛᱤ ᱫᱷᱚᱨᱚᱢ ᱵᱟᱧᱪᱟᱣ ᱞᱟᱹᱜᱤᱫ ᱫᱚ ᱱᱚᱜᱼᱚᱭ ᱦᱟᱺᱰᱤ ᱦᱚᱸ ᱵᱟᱝ ᱫᱚᱨᱠᱟᱨᱚᱜᱼᱟ, ᱰᱟᱸᱰᱚᱢ ᱵᱟᱨᱚᱱ ᱦᱚᱸ ᱵᱟᱝ ᱫᱚᱨᱠᱟᱨᱚᱜᱼᱟ, ᱨᱩᱢᱩᱜ ᱦᱚᱸ ᱵᱟᱝ ᱫᱚᱨᱠᱟᱨᱚᱜᱼᱟ᱾ ᱛᱚᱵᱮ ᱱᱚᱣᱟ ᱤᱫᱤ ᱠᱟᱛᱮ ᱡᱟᱢᱜᱟᱹᱰᱭᱟᱹ ᱨᱮ ᱟᱹᱰᱤ ᱱᱟᱯᱟᱭ ᱟᱹᱰᱤ ᱞᱮᱠᱟᱱ ᱠᱟᱛᱷᱟ ᱠᱚ ᱯᱷᱤᱫᱽᱞᱤ ᱠᱟᱛᱮ ᱠᱚ, ᱵᱤᱥᱲᱤ ᱠᱟᱛᱮ ᱠᱚ ᱵᱟᱲᱟᱭ ᱦᱚᱪᱚ ᱠᱮᱫ ᱵᱚᱱᱟ᱾ ᱟᱨ ᱚᱱᱟ ᱞᱟᱦᱟ ᱛᱮᱦᱚᱸ ᱟᱹᱞᱤᱧ ᱠᱤᱪᱷᱤ ᱱᱟᱥᱮ ᱱᱟᱥᱮ ᱦᱟᱲᱟᱢ ᱦᱚᱲ ᱠᱚᱴᱷᱮᱱ ᱞᱤᱧ ᱟᱸᱡᱚᱢᱟ᱾ ᱟᱫᱚ ᱚᱱᱟ ᱟᱸᱡᱚᱢᱟᱜ ᱟᱨ ᱦᱚᱞᱟᱱᱟᱜ ᱵᱤᱪᱟᱹᱨ ᱟᱪᱟᱨ ᱠᱚ ᱥᱚᱢᱟᱱ ᱟᱨ ᱥᱚᱡᱷᱮ ᱟᱨ ᱢᱤᱫ ᱜᱮᱞᱤᱧ ᱢᱚᱱᱮ ᱠᱮᱫ ᱛᱮ, ᱛᱮᱦᱮᱧ ᱫᱚ ᱱᱚᱣᱟ ᱠᱟᱛᱷᱟ ᱫᱩᱠ ᱢᱚᱱᱮᱛᱮ ᱛᱮᱦᱮᱧ ᱟᱹᱵᱤᱱ ᱴᱷᱮᱱ ᱞᱤᱧ ᱢᱮᱛᱟᱵᱤᱱ ᱠᱟᱱᱟ᱾ ᱟᱫᱚ ᱜᱚᱢᱠᱮ, ᱵᱟᱹᱲᱛᱤ ᱵᱟᱝ ᱢᱮᱱ ᱠᱟᱛᱮ ᱟᱹᱵᱤᱱ ᱥᱟᱞᱟᱜ ᱠᱟᱛᱷᱟ ᱞᱤᱧ ᱢᱩᱪᱟᱹᱫᱟ᱾ ᱡᱮᱢᱚᱱ ᱟᱹᱵᱤᱱ ᱡᱩᱫᱤ ᱵᱤᱱ ᱥᱟᱹᱨᱤᱜᱮ ᱩᱭᱦᱟᱹᱨ ᱫᱟᱲᱮᱭᱟᱜ ᱠᱟᱱᱟ ᱵᱤᱱ ᱟᱭᱳᱼᱵᱟᱵᱟᱣᱟᱜ ᱫᱩᱞᱟᱹᱲ ᱟᱨ ᱥᱮᱫᱟᱭ ᱥᱚᱢᱟᱡᱽ, ᱮᱱᱠᱷᱟᱱ ᱟᱹᱵᱤᱱ ᱦᱚᱸ ᱚᱱᱟ ᱵᱟᱹᱜᱤ ᱠᱟᱛᱮ ᱡᱮᱢᱚᱱ ᱡᱟᱱᱟᱢ ᱚᱲᱟᱜ ᱪᱮ ᱡᱟᱱᱟᱢ ᱟᱭᱳᱣᱟᱜ ᱟᱥᱨᱟ ᱩᱢᱩᱞ ᱛᱮᱵᱤᱱ ᱦᱮᱡ ᱫᱟᱲᱮᱭᱟᱜᱼᱟ᱾ ᱢᱮᱱᱠᱷᱟᱱ ᱟᱨ ᱟᱹᱵᱤᱱ ᱵᱤᱱ ᱢᱮᱱᱮᱫ ᱛᱟᱦᱮᱸᱫ ᱡᱮ ᱟᱹᱞᱤᱧ ᱫᱚ, ᱟᱹᱞᱤᱧ ᱱᱚᱣᱟ ᱠᱚᱨᱮ ᱪᱮᱫ ᱯᱷᱟᱭᱫᱟ ᱦᱚᱸ ᱵᱟᱹᱞᱤᱧ ᱧᱟᱢᱮᱜᱼᱟ, ᱟᱨ ᱚᱱᱟ ᱦᱤᱥᱟᱹᱵ ᱠᱟᱛᱮ ᱜᱮ ᱥᱤᱧ ᱧᱤᱫᱟᱹ ᱞᱤᱧ ᱪᱷᱩᱴᱟᱹᱣ ᱟᱠᱟᱱᱟ ᱦᱟᱥᱟ ᱵᱷᱟᱥᱟ ᱡᱟᱹᱛᱤ ᱫᱷᱚᱨᱚᱢ ᱞᱟᱹᱜᱤᱫ᱾ ᱱᱚᱣᱟ ᱫᱚ ᱜᱚᱢᱠᱮ ᱟᱹᱞᱤᱧ ᱦᱚᱸ ᱵᱟᱹᱞᱤᱧ ᱯᱟᱹᱛᱭᱟᱹᱜ ᱠᱟᱱᱟ᱾ ᱦᱩᱭ ᱫᱟᱲᱮᱭᱟᱜᱼᱟ ᱡᱟᱦᱟᱸ ᱛᱤᱱᱟᱹᱜ ᱟᱹᱵᱤᱱ ᱛᱟᱭᱚᱢ ᱨᱮ ᱛᱤ ᱛᱩᱞ ᱠᱚ ᱢᱮᱱᱟᱜ ᱠᱚᱣᱟ, ᱩᱱᱠᱩ ᱵᱟᱝ ᱠᱚ ᱯᱟᱲᱟᱜ ᱠᱟᱱᱟ, ᱢᱮᱱᱠᱷᱟᱱ ᱟᱹᱵᱤᱱ ᱫᱚ ᱚᱠᱟ ᱥᱮᱫ ᱠᱷᱚᱱ ᱪᱚᱝ ᱥᱚᱜ ᱪᱟᱣᱞᱮ ᱯᱚᱥᱟᱜ ᱫᱟᱹᱞ ᱵᱤᱱ ᱧᱟᱢᱮᱫ ᱜᱮ ᱪᱚᱝ, ᱚᱱᱟ ᱢᱟ ᱵᱟᱹᱞᱤᱧ ᱢᱮᱱ ᱫᱟᱲᱮᱭᱟᱜ ᱠᱟᱱᱟ᱾ ᱢᱮᱱᱠᱷᱟᱱ ᱠᱷᱟᱹᱞᱤ ᱢᱟᱹᱞᱤ ᱛᱮᱫᱚ ᱚᱠᱚᱭ ᱮᱠᱷᱮᱱ ᱫᱟᱠᱟ ᱛᱮᱦᱚᱸ ᱱᱤᱛᱚᱜ ᱜᱩᱛᱤ ᱵᱟᱝ ᱠᱚ ᱧᱟᱢᱚᱜ ᱠᱟᱱᱟ ᱪᱮ ᱠᱟᱹᱲᱢᱤ ᱵᱟᱝ ᱠᱚ ᱧᱟᱢᱚᱜ ᱠᱟᱱᱟ᱾ ᱟᱫᱚ ᱟᱹᱞᱤᱧ ᱫᱩᱠ ᱢᱮᱥᱟ ᱱᱚᱣᱟ ᱨᱚᱲ ᱞᱤᱧ ᱢᱮᱱᱟ᱾ ᱟᱫᱚ ᱟᱹᱵᱤᱱ ᱦᱚᱸ ᱟᱹᱵᱤᱱᱟᱜ ᱨᱟᱥᱛᱟ ᱧᱮᱞ ᱵᱤᱱ, ᱟᱹᱞᱤᱧ ᱦᱚᱸ ᱟᱹᱞᱤᱧᱟᱜ ᱨᱟᱥᱛᱟ ᱞᱤᱧ ᱧᱮᱞᱟ᱾ ᱢᱮᱱᱠᱷᱟᱱ ᱟᱵᱚᱣᱟᱜ ᱱᱚᱣᱟ ᱛᱟᱲᱟᱢ ᱦᱚᱨ ᱫᱚ ᱛᱟᱵᱚᱱ ᱟᱠᱟᱥ ᱯᱟᱛᱟᱞ ᱜᱮᱭᱟ᱾ ᱦᱳᱭ, ᱚᱱᱟ ᱢᱟ ᱢᱮᱱᱮᱫᱼᱟ, ᱢᱟᱱᱮ ᱜᱟᱞᱢᱟᱨᱟᱣ ᱦᱚᱸ ᱢᱟᱱᱮ ᱛᱟᱲᱟᱢ ᱨᱮ ᱵᱟᱭ ᱧᱟᱢᱟ᱾ ᱵᱟᱭ ᱧᱟᱢᱟ᱾ ᱟᱨ ᱱᱚᱜᱼᱚ ᱱᱚᱝᱠᱟ ᱨᱮᱫᱚ ᱟᱵᱚᱣᱟᱜ ᱡᱟᱦᱟᱸ ᱛᱤᱱᱟᱹᱜ ᱯᱮ ᱢᱮᱱᱮᱫᱼᱟ ᱛᱟᱵᱚᱱ ᱦᱩᱸᱰᱟᱹ ᱡᱩᱲᱩ, ᱱᱚᱝᱠᱟ ᱛᱮᱫᱚ ᱟᱹᱞᱤᱧ ᱦᱚᱸ ᱧᱟᱢᱚᱜ ᱞᱮᱠᱟ ᱫᱚ ᱵᱟᱝ ᱵᱩᱡᱷᱟᱹᱣᱮᱫᱼᱟ ᱞᱤᱧ᱾ ᱪᱮᱫᱟᱜ ᱥᱮ ᱛᱮᱦᱮᱧ ᱟᱵᱚ ᱡᱟᱦᱟᱸ ᱨᱮ ᱡᱩᱫᱤ ᱥᱟᱨᱚᱥᱠᱳᱱᱟ ᱵᱞᱚᱠ ᱨᱮ ᱡᱩᱫᱤ ᱮᱠᱡᱟᱢᱯᱚᱞ ᱞᱮᱠᱟᱛᱮ ᱥᱟᱨᱱᱟ ᱠᱳᱰ ᱠᱚ ᱮᱢᱟᱵᱚᱱ ᱠᱟᱱᱟ, ᱪᱚᱞᱚ ᱦᱤᱡᱩᱜ ᱯᱮ ᱥᱟᱨᱱᱟ ᱫᱷᱚᱨᱚᱢ ᱨᱮᱱ, ᱥᱟᱨᱱᱟ ᱠᱳᱰ ᱞᱮ ᱦᱟᱹᱴᱤᱧ ᱟᱯᱮ ᱠᱟᱱᱟ, ᱚᱱᱠᱟ ᱠᱚ ᱢᱮᱛᱟ ᱵᱚᱱᱟ᱾ ᱮᱱᱠᱷᱟᱱ ᱟᱹᱵᱤᱱ ᱦᱚᱸᱵᱤᱱ ᱪᱟᱞᱟᱣ ᱠᱚᱜᱼᱟ, ᱟᱹᱞᱤᱧ ᱦᱚᱸᱞᱤᱧ ᱪᱟᱞᱟᱣ ᱠᱚᱜᱼᱟ᱾ ᱟᱹᱵᱤᱱ ᱠᱚ ᱢᱮᱛᱟ ᱵᱤᱱᱟ, ᱟᱹᱵᱤᱱᱟᱜ ᱟᱹᱱ ᱟᱹᱨᱤ ᱫᱮᱠᱷᱟᱣ ᱵᱤᱱ᱾ ᱟᱹᱵᱤᱱ ᱵᱤᱱ ᱢᱮᱱᱟ, ᱟᱞᱮ ᱫᱚ ᱵᱷᱤᱛᱟᱹᱨ ᱨᱮ ᱵᱮᱨᱮᱞ ᱫᱟᱜ ᱞᱮ ᱪᱚᱰᱚᱨᱟ, ᱵᱚᱸᱜᱟ ᱵᱩᱨᱩ ᱨᱮ ᱵᱮᱨᱮᱞ ᱫᱟᱜ ᱪᱚᱰᱚᱨᱟ᱾ ᱟᱨ ᱟᱹᱞᱤᱧ ᱠᱚ ᱫᱮᱠᱷᱟᱣ ᱦᱚᱪᱚ ᱞᱤᱧᱟ, ᱵᱟᱝᱟ, ᱟᱞᱮ ᱫᱚ ᱡᱟᱦᱮᱨ ᱜᱟᱲ ᱨᱮ ᱟᱨ ᱵᱷᱤᱛᱟᱹᱨ ᱚᱲᱟᱜ ᱨᱮ ᱦᱟᱺᱰᱤ ᱞᱤᱧ ᱪᱚᱰᱚᱨᱟ᱾ ᱮᱱᱠᱷᱟᱱ ᱱᱚᱣᱟ ᱨᱮᱜᱮ ᱚᱱᱛᱚᱨ ᱛᱚᱯᱷᱟᱛ ᱧᱮᱞᱚᱜᱚᱜᱼᱟ᱾ ᱟᱨ ᱱᱚᱣᱟ ᱦᱩᱸᱰᱟᱹ ᱠᱷᱚᱡᱚᱜ ᱠᱟᱱᱟᱭ ᱥᱟᱞᱠᱷᱟᱱ ᱢᱩᱨᱢᱩ, ᱦᱩᱸᱰᱟᱹ ᱵᱚ ᱨᱮᱡ ᱠᱚᱣᱟ, ᱦᱩᱸᱰᱟᱹ ᱵᱚ ᱦᱟᱹᱴᱤᱧ ᱵᱚ ᱠᱷᱚᱡᱚᱜᱼᱟ, ᱢᱮᱱᱠᱷᱟᱱ ᱦᱩᱸᱰᱟᱹ ᱡᱩᱲᱩ ᱫᱚ ᱜᱚᱢᱠᱮ, ᱦᱟᱺᱰᱤ ᱛᱮ ᱥᱟᱨᱱᱟ ᱫᱷᱚᱨᱚᱢ ᱵᱚ ᱢᱮᱱᱟ ᱪᱮ ᱵᱮᱨᱮᱞ ᱫᱟᱜ ᱛᱮ ᱥᱟᱨᱱᱟ ᱫᱷᱚᱨᱚᱢ ᱠᱳᱰ ᱫᱚᱵᱚ ᱠᱚᱭᱮᱭᱟ?